ᱥᱟᱱᱟᱢ ᱠᱚᱜᱮ ᱢᱟ ᱡᱚᱦᱟᱨ᱾ ᱦᱮᱸ, ᱢᱟ ᱡᱚᱦᱟᱨ᱾ ᱱᱚᱣᱟ ᱢᱟᱲᱟᱝ ᱵᱷᱤᱰᱤᱭᱳ ᱟᱲᱟᱜ ᱦᱩᱭ ᱠᱟᱱᱟ, ᱡᱟᱦᱟᱸ ᱫᱚ ᱵᱟᱦᱟ ᱵᱚᱸᱜᱟ ᱨᱮᱱᱟᱜ ᱩᱢ ᱢᱟᱦᱟ ᱵᱟᱠᱷᱨᱟ᱾ ᱩᱢ ᱢᱟᱦᱟ, ᱦᱮᱸ᱾ ᱟᱨ ᱱᱤᱛᱚᱜ ᱫᱚᱞᱟᱝ ᱜᱟᱞᱢᱟᱨᱟᱣᱟ ᱱᱟᱜ ᱠᱷᱟᱱ ᱱᱚᱣᱟ ᱥᱟᱹᱨᱫᱤ ᱢᱟᱦᱟ᱾ ᱱᱚᱣᱟ ᱥᱟᱹᱨᱫᱤ ᱢᱟᱦᱟ ᱨᱮ ᱪᱮᱫ ᱪᱮᱫ ᱠᱚᱵᱚ ᱠᱟᱹᱢᱤᱭᱟ, ᱚᱠᱟ ᱞᱮᱠᱟ ᱛᱮᱭᱟᱨ ᱛᱟᱨ, ᱚᱱᱟ ᱵᱟᱠᱷᱨᱟ ᱠᱟᱹᱴᱤᱡ ᱞᱟᱹᱭ ᱛᱟᱞᱟᱝ ᱢᱮ᱾ ᱛᱟᱦᱞᱮ ᱩᱢ ᱢᱟᱦᱟ ᱨᱮ ᱦᱟᱸᱜ ᱢᱟ ᱡᱟᱜᱟᱣ ᱟᱸᱜᱟ ᱠᱮᱫᱟ ᱵᱚᱱ᱾ ᱦᱳᱭ, ᱦᱳᱭ᱾ ᱥᱟᱠᱣᱟ ᱠᱚᱵᱚᱱ ᱚᱨᱚᱝ ᱠᱟᱫᱟ, ᱛᱩᱢᱫᱟᱜ ᱴᱟᱢᱟᱠ ᱵᱚᱱ ᱨᱩ ᱠᱟᱫᱟ᱾ ᱟᱨ ᱟᱭᱳ ᱦᱚᱲ ᱠᱚ ᱩᱢ ᱱᱟᱲᱠᱟ ᱛᱤᱠᱤ ᱥᱚᱵᱚᱫ ᱠᱟᱛᱮ, ᱥᱤᱸᱫᱩᱨ ᱠᱟᱡᱚᱞ ᱠᱟᱛᱮ ᱜᱮᱠᱚ ᱪᱟᱞᱟᱣ ᱟᱠᱟᱱᱟ ᱱᱟᱭᱠᱮ ᱨᱟᱪᱟ ᱫᱚ᱾ ᱟᱫᱚ ᱥᱤᱢ ᱨᱟᱜ ᱢᱟᱨᱟᱜ ᱨᱟᱜ ᱚᱠᱛᱚ ᱫᱚ ᱦᱟᱸᱜ ᱟᱠᱷᱲᱟ ᱫᱚ ᱵᱷᱟᱸᱜᱚᱲᱚᱜᱼᱟ᱾ ᱵᱷᱟᱸᱜᱚᱲᱚᱜᱼᱟ᱾ ᱟᱠᱷᱲᱟ ᱵᱷᱟᱸᱜᱚᱲᱮᱱ ᱛᱟᱭᱱᱚᱢ ᱟᱫᱚ ᱡᱮ ᱡᱟᱨ ᱚᱲᱟᱜ ᱠᱚ ᱪᱟᱞᱟᱜᱼᱟ᱾ ᱚᱲᱟᱜ ᱪᱟᱞᱟᱣ ᱠᱟᱛᱮ ᱟᱨᱦᱚᱸ ᱚᱱᱠᱟ ᱜᱮᱠᱚ ᱜᱮᱡ ᱜᱩᱨᱤᱡᱟ᱾ ᱟᱪᱪᱷᱟ᱾ ᱵᱷᱤᱛᱟᱹᱨ ᱫᱩᱣᱟᱹᱨ ᱠᱚ ᱜᱮᱡ ᱜᱩᱨᱤᱡᱟ ᱟᱨ ᱠᱚ ᱛᱩᱯᱩ ᱯᱷᱟᱨᱪᱟᱜᱼᱟ᱾ ᱛᱩᱯᱩ ᱯᱷᱟᱨᱪᱟ ᱠᱟᱛᱮ ᱟᱫᱚ ᱠᱤᱱᱛᱩ ᱩᱱᱫᱚ ᱟᱭᱳ ᱦᱚᱲ ᱠᱚᱫᱚ ᱵᱟᱠᱚ ᱥᱤᱸᱫᱩᱨᱚᱜᱼᱟ᱾ ᱵᱟᱠᱚ ᱥᱤᱸᱫᱩᱨᱚᱜᱼᱟ᱾ ᱛᱟᱦᱞᱮ ᱡᱟᱦᱟᱸ ᱨᱮᱜᱮ ᱢᱮᱨᱚᱢ ᱵᱷᱤᱰᱤ ᱩᱨᱤᱡ ᱟᱲᱟ ᱠᱚ ᱢᱮᱱᱟᱜ ᱠᱚᱣᱟ, ᱩᱱᱠᱩ ᱠᱚ ᱩᱰᱩᱠ ᱵᱟᱲᱟ ᱠᱟᱛᱮ ᱠᱟᱹᱡ ᱡᱟᱦᱟᱸ ᱠᱚ ᱮᱢ ᱵᱟᱲᱟ ᱠᱚᱜᱮ᱾ ᱟᱫᱚ ᱴᱷᱤᱠ ᱚᱱᱟ ᱵᱮᱲᱟ ᱨᱟᱠᱟᱵ ᱨᱟᱠᱟᱵ ᱛᱮᱜᱮ ᱮᱠᱫᱚᱢ ᱱᱟᱭᱠᱮ ᱨᱟᱪᱟ ᱠᱚ ᱥᱮᱴᱮᱨᱚᱜᱼᱟ ᱡᱚᱛᱚ ᱦᱚᱲ᱾ ᱟᱫᱚ ᱚᱸᱰᱮ ᱫᱚ ᱱᱟᱭᱠᱮ ᱦᱟᱲᱟᱢ ᱟᱨ ᱱᱟᱭᱠᱮ ᱵᱩᱰᱷᱤ ᱫᱚ ᱩᱱᱠᱤᱱ ᱦᱚᱸ ᱠᱤᱱ ᱛᱩᱯᱩ ᱯᱷᱟᱨᱪᱟ ᱟᱠᱟᱱᱟ᱾ ᱟᱨ ᱵᱟᱦᱟ ᱨᱮᱫᱚ ᱵᱤᱥᱮᱥ ᱠᱟᱭᱛᱮ ᱧᱮᱞ ᱟᱠᱟᱱᱟ ᱱᱟᱭᱠᱮ ᱦᱟᱲᱟᱢ ᱫᱚ ᱟᱨ ᱱᱟᱭᱠᱮ ᱮᱨᱟ ᱫᱚ ᱱᱟᱣᱟ ᱞᱩᱜᱽᱲᱤ ᱠᱤᱱ ᱵᱮᱵᱚᱦᱟᱨᱟ᱾ ᱟᱪᱪᱷᱟ᱾ ᱟᱨ ᱟᱛᱳ ᱦᱚᱲ ᱫᱚ ᱛᱤᱠᱤ ᱥᱚᱵᱚᱫ ᱞᱩᱜᱽᱲᱤ ᱜᱮ᱾ ᱛᱚᱵᱮ ᱡᱚᱛᱚ ᱦᱚᱲ ᱜᱮ ᱯᱩᱸᱰᱟᱜ᱾ ᱯᱩᱸᱰᱟᱜ᱾ ᱡᱚᱛᱚ ᱦᱚᱲ ᱜᱮ ᱯᱩᱸᱰᱟᱜ᱾ ᱟᱹᱭᱩᱵ ᱵᱮᱲᱟ ᱦᱚᱸ ᱯᱩᱸᱰᱟᱜ ᱟᱨ ᱥᱟᱹᱨᱫᱤ ᱦᱤᱞᱳᱜ ᱦᱚᱸ ᱯᱩᱸᱰᱟᱜ᱾ ᱵᱟᱵᱟ ᱦᱚᱲ ᱠᱚᱫᱚ ᱟᱞᱛᱟ ᱯᱟᱹᱲ ᱫᱷᱩᱛᱤ ᱟᱨ ᱜᱚᱜᱚ ᱦᱚᱲ ᱠᱚᱫᱚ ᱟᱞᱛᱟ ᱯᱟᱹᱲ ᱵᱷᱩᱱᱤ᱾ ᱟᱨ ᱡᱟᱦᱟᱸᱭ ᱟᱭᱳ ᱦᱚᱲ ᱠᱚᱠᱚ ᱦᱟᱹᱴᱤᱧ ᱟᱠᱟᱱᱟ, ᱩᱱᱠᱩ ᱫᱚ ᱦᱟᱹᱨᱭᱟᱹᱲ ᱯᱟᱹᱲ᱾ ᱦᱟᱹᱨᱭᱟᱹᱲ ᱯᱟᱹᱲ᱾ ᱵᱟᱠᱷᱟᱱ ᱱᱟᱱᱦᱟ ᱯᱟᱹᱲ ᱫᱚ ᱠᱷᱩᱭᱨᱤᱭᱟᱜ᱾ ᱚᱱᱠᱟ᱾ ᱛᱚ ᱩᱱᱠᱩ ᱡᱟᱦᱟᱸᱭ ᱥᱚᱫᱷᱚᱵᱟ ᱟᱭᱳ ᱦᱚᱲ ᱠᱚ ᱠᱤᱱᱛᱩ ᱥᱟᱹᱨᱫᱤ ᱦᱤᱞᱳᱜ ᱵᱟᱹᱥᱭᱟᱹᱢ ᱵᱮᱲᱟ ᱫᱚ ᱵᱟᱠᱚ ᱥᱤᱸᱫᱩᱨᱚᱜᱼᱟ᱾ ᱵᱟᱠᱚ ᱥᱤᱸᱫᱩᱨᱚᱜᱼᱟ᱾ ᱪᱮᱫᱟᱜ ᱵᱟᱠᱚ ᱥᱤᱸᱫᱩᱨᱚᱜᱼᱟ? ᱡᱮᱦᱮᱛᱩ ᱥᱩᱱᱩᱢ ᱥᱤᱸᱫᱩᱨ ᱛᱮ ᱵᱚᱸᱜᱟ ᱵᱚᱱ ᱥᱮᱵᱟ ᱠᱚ ᱞᱟᱹᱜᱤᱫ, ᱚᱱᱟᱛᱮ ᱚᱱᱟ ᱥᱤᱸᱫᱩᱨ ᱫᱚ ᱟᱠᱚ ᱞᱟᱦᱟ ᱫᱚ ᱵᱟᱠᱚ ᱵᱮᱵᱚᱦᱟᱨᱟ᱾ ᱟᱪᱪᱷᱟ᱾ ᱛᱟᱦᱞᱮ ᱱᱟᱭᱠᱮ ᱵᱟᱵᱟ, ᱱᱟᱭᱠᱮ ᱟᱭᱳ ᱫᱚ ᱯᱷᱩᱲᱩᱜ ᱠᱤᱱ ᱯᱟᱹᱴᱤᱭᱟ, ᱟᱫᱣᱟ ᱦᱩᱲᱩ ᱠᱷᱚᱱ ᱪᱟᱣᱞᱮ ᱠᱤᱱ ᱵᱮᱱᱟᱣᱟ ᱟᱨ ᱪᱟᱣᱞᱮ ᱠᱷᱚᱱ ᱦᱚᱞᱚᱝ ᱠᱤᱱ ᱵᱮᱱᱟᱣᱟ᱾ ᱟᱫᱚ ᱚᱸᱰᱮ ᱦᱟᱸᱜ ᱥᱟᱱᱟᱢ ᱠᱚ ᱥᱮᱴᱮᱨ ᱟᱠᱟᱱᱟ᱾ ᱟᱫᱚ ᱚᱸᱰᱮ ᱠᱷᱚᱱ ᱜᱮ ᱠᱟᱹᱢᱤ ᱠᱚᱠᱚ ᱦᱟᱹᱴᱤᱧ ᱮᱫᱟ᱾ ᱟᱪᱪᱷᱟ᱾ ᱠᱚᱲᱟ ᱜᱤᱫᱽᱨᱟᱹ ᱠᱚ ᱵᱤᱨ ᱠᱚ ᱪᱟᱞᱟᱜᱼᱟ, ᱥᱟᱨᱡᱚᱢ ᱵᱟᱦᱟ ᱠᱚ ᱟᱹᱜᱩᱭᱟ᱾ ᱟᱨ ᱡᱩᱫᱤ ᱡᱟᱦᱮᱨ ᱨᱮ ᱥᱟᱨᱡᱚᱢ ᱫᱟᱨᱮ ᱢᱟ ᱛᱟᱦᱮᱱ ᱠᱟᱛᱷᱟ ᱜᱮ ᱠᱟᱱᱟ, ᱡᱩᱫᱤ ᱚᱸᱰᱮ ᱜᱮ ᱢᱮᱱᱟᱜ ᱠᱷᱟᱱ ᱛᱟᱦᱞᱮ ᱚᱱᱟ ᱫᱚ ᱚᱸᱰᱮ ᱠᱷᱚᱱ ᱜᱮᱠᱚ ᱟᱹᱜᱩᱭᱟ᱾ ᱟᱨ ᱵᱟᱝᱠᱷᱟᱱ ᱵᱟᱠᱚ ᱟᱹᱜᱩᱭ ᱨᱮᱦᱚᱸ ᱴᱷᱤᱠ ᱜᱮᱭᱟ, ᱚᱸᱰᱮ ᱠᱷᱚᱱ ᱜᱮ ᱟᱹᱜᱩ ᱠᱟᱛᱮ ᱠᱚ ᱵᱚᱸᱜᱟᱭᱟ ᱦᱟᱸᱜ᱾ ᱟᱪᱪᱷᱟ᱾ ᱡᱩᱫᱤ ᱡᱟᱦᱮᱨ ᱨᱮᱜᱮ ᱢᱮᱱᱟᱜᱼᱟ, ᱦᱟᱴᱟᱜ ᱛᱮ ᱤᱫᱤ ᱨᱮᱱᱟᱜ ᱫᱚᱨᱠᱟᱨ ᱫᱚ ᱵᱟᱹᱱᱩᱜᱼᱟ᱾ ᱟᱪᱪᱷᱟ᱾ ᱥᱟᱨᱡᱚᱢ ᱵᱟᱦᱟ, ᱢᱟᱛᱠᱚᱢ ᱜᱮᱞᱮ ᱠᱚ ᱛᱩᱢᱟᱹᱞ ᱟᱹᱜᱩᱭᱟ᱾ ᱟᱨ ᱜᱚᱰᱮᱛ ᱵᱟᱵᱟ ᱫᱚ ᱚᱲᱟᱜ ᱚᱲᱟᱜ ᱥᱤᱢ ᱵᱩᱥᱟᱹᱜ ᱮ ᱥᱟᱵ ᱠᱚᱣᱟ᱾ ᱟᱪᱪᱷᱟ᱾ ᱥᱤᱢ ᱵᱩᱥᱟᱹᱜ ᱥᱟᱵ ᱠᱟᱛᱮ ᱚᱱᱟ ᱜᱷᱩᱜᱤ ᱨᱮ ᱥᱟᱢᱵᱟᱣ ᱠᱚᱣᱟ, ᱴᱚᱨᱚᱰᱟᱝ ᱨᱮ᱾ ᱴᱚᱨᱚᱰᱟᱝ ᱨᱮ᱾ ᱜᱤᱫᱽᱨᱟᱹ ᱠᱚ ᱜᱚᱲᱚ ᱟᱭᱟ᱾ ᱛᱟᱦᱞᱮ ᱱᱟᱭᱠᱮ ᱵᱟᱵᱟ ᱯᱷᱩᱲᱩᱜ ᱨᱮ ᱥᱩᱱᱩᱢ ᱥᱤᱸᱫᱩᱨ, ᱢᱤᱛᱷᱤ, ᱠᱷᱟᱞᱟᱜ ᱨᱮ ᱟᱫᱽᱣᱟ ᱪᱟᱣᱞᱮ, ᱦᱚᱞᱚᱝ ᱜᱩᱸᱰᱟᱹᱭ ᱥᱟᱡᱟᱣ ᱠᱮᱫᱟ᱾ ᱟᱫᱚ ᱱᱚᱰᱮ ᱫᱚ ᱠᱤᱱᱛᱩ ᱵᱷᱮᱜᱟᱨ ᱵᱷᱮᱜᱟᱨᱚᱜᱼᱟ᱾ ᱡᱟᱦᱮᱨ ᱟᱭᱳᱣᱟᱜ ᱥᱩᱱᱩᱢ ᱥᱤᱸᱫᱩᱨ ᱟᱨ ᱢᱤᱛᱷᱤ, ᱚᱱᱟ ᱵᱟᱨᱭᱟ ᱯᱷᱩᱲᱩᱜ᱾ ᱟᱪᱪᱷᱟ᱾ ᱢᱟᱨᱟᱝ ᱵᱩᱨᱩᱣᱟᱜ ᱥᱩᱱᱩᱢ ᱥᱤᱸᱫᱩᱨ ᱟᱨ ᱢᱤᱛᱷᱤ, ᱚᱱᱟ ᱵᱷᱮᱜᱟᱨ᱾ ᱟᱪᱪᱷᱟ᱾ ᱟᱫᱚ ᱢᱤᱛᱷᱤ ᱨᱮᱦᱚᱸ ᱥᱩᱱᱩᱢ ᱠᱚ ᱫᱩᱞᱟᱜᱼᱟ᱾ ᱫᱷᱚᱨᱚᱢᱟᱜ ᱚᱱᱟ ᱵᱷᱮᱜᱟᱨ, ᱟᱨ ᱢᱚᱬᱮ ᱠᱚ ᱛᱩᱨᱩᱭ ᱠᱚᱣᱟᱜ ᱵᱷᱮᱜᱟᱨ᱾ ᱟᱪᱪᱷᱟ᱾ ᱟᱨ ᱥᱤᱢᱟᱹ ᱥᱟᱹᱲᱮ ᱦᱚᱸᱵᱚᱱ ᱮᱢᱟ ᱛᱚᱨᱟᱭ ᱠᱟᱱ ᱜᱮᱭᱟ ᱛᱚ, ᱛᱟᱦᱞᱮ ᱩᱱᱤᱭᱟᱜ ᱦᱚᱸ ᱟᱨᱚ ᱵᱷᱮᱜᱟᱨ ᱛᱟᱦᱮᱱᱟ᱾ ᱵᱷᱮᱜᱟᱨ ᱛᱟᱦᱮᱱᱟ᱾ ᱛᱟᱦᱞᱮ ᱱᱚᱜᱼᱚ ᱱᱚᱝᱠᱟ ᱱᱟᱦᱟᱜ ᱡᱚᱛᱚ ᱦᱚᱲ ᱠᱚ ᱥᱮᱴᱮᱨᱮᱱᱟ᱾ ᱩᱢ ᱱᱟᱲᱠᱟ ᱠᱟᱛᱮ, ᱛᱤᱠᱤ ᱥᱚᱵᱚᱫ ᱞᱩᱜᱽᱲᱤ ᱛᱮ ᱯᱟᱞᱟᱴ ᱠᱟᱛᱮ, ᱢᱮᱱᱠᱷᱟᱱ ᱜᱚᱜᱚ ᱦᱚᱲ ᱠᱚᱫᱚ ᱵᱟᱠᱚ ᱥᱤᱸᱫᱩᱨ ᱟᱠᱟᱱᱟ᱾ ᱵᱟᱠᱚ ᱥᱤᱸᱫᱩᱨ ᱟᱠᱟᱱᱟ᱾ ᱟᱫᱚ ᱥᱤᱢ ᱵᱩᱥᱟᱹᱜ ᱦᱚᱸᱠᱚ ᱥᱟᱵ ᱮᱱᱟ᱾ ᱟᱫᱚ ᱡᱟᱦᱟᱸ ᱛᱤᱱᱟᱹᱜ ᱥᱟᱯᱟᱵ ᱠᱚ ᱟᱨᱚ ᱢᱮᱱᱟᱜᱼᱟ, ᱢᱟᱱᱮ ᱠᱟᱹᱴᱟᱹᱨᱤ ᱠᱚ, ᱵᱤᱱᱴᱷᱤ ᱠᱚ, ᱥᱟᱦᱟᱱ ᱠᱚ, ᱱᱟᱭᱠᱮ ᱵᱟᱵᱟ ᱞᱟᱹᱜᱤᱫ ᱴᱩᱠᱩᱡ ᱠᱚ ᱥᱚᱲᱮᱭᱟᱭ ᱛᱚ, ᱛᱤᱱᱟᱹᱜ ᱤᱫᱤ ᱜᱟᱱᱚᱜᱼᱟ ᱩᱱᱟᱹᱜ ᱠᱚ ᱡᱮ ᱡᱟᱨ ᱠᱚ ᱥᱟᱵᱟ᱾ ᱟᱨ ᱵᱟᱫ ᱵᱟᱹᱠᱤ ᱫᱚ ᱠᱚᱲᱟ ᱠᱚᱫᱚ ᱴᱟᱢᱟᱠ ᱠᱚ ᱨᱩᱭᱟ᱾ ᱟᱪᱪᱷᱟ᱾ ᱠᱚᱲᱟ ᱠᱚ ᱴᱟᱢᱟᱠ ᱠᱚ ᱨᱩᱭᱟ, ᱠᱚᱲᱟ ᱠᱚᱠᱚ ᱫᱚᱱᱟ, ᱟᱨ ᱠᱩᱲᱤ ᱠᱚᱫᱚ ᱠᱚ ᱮᱱᱮᱡᱟ᱾ ᱮᱱᱮᱡᱟᱠᱚ᱾ ᱟᱫᱚ ᱰᱟᱦᱟᱨ ᱮᱱᱮᱡ ᱮᱱᱮᱡ ᱛᱮ ᱱᱟᱭᱠᱮ ᱠᱚ ᱤᱫᱤᱭᱮᱭᱟ᱾ ᱱᱟᱭᱠᱮ ᱫᱚ ᱦᱟᱴᱟᱜ ᱨᱮ ᱚᱱᱟᱭ ᱦᱮᱨᱢᱮᱫ ᱠᱟᱜᱼᱟ, ᱥᱩᱱᱩᱢ ᱥᱤᱸᱫᱩᱨ, ᱢᱤᱛᱷᱤ, ᱦᱚᱞᱚᱝ ᱜᱩᱸᱰᱟᱹ, ᱪᱟᱣᱞᱮ ᱟᱨ ᱚᱱᱟ ᱵᱟᱦᱟ ᱠᱚ᱾ ᱟᱪᱪᱷᱟ᱾ ᱟᱫᱚ ᱚᱱᱮᱧ ᱞᱟᱹᱭ ᱠᱮᱫ, ᱥᱟᱨᱡᱚᱢ ᱵᱟᱦᱟ ᱡᱩᱫᱤ ᱡᱟᱦᱮᱨ ᱨᱮᱜᱮ ᱢᱮᱱᱟᱜ ᱠᱷᱟᱱ, ᱛᱟᱦᱞᱮ ᱦᱟᱴᱟᱜ ᱛᱮ ᱤᱫᱤ ᱨᱮᱱᱟᱜ ᱫᱚᱨᱠᱟᱨ ᱫᱚ ᱵᱟᱹᱱᱩᱜᱼᱟ᱾ ᱵᱟᱹᱱᱩᱜᱼᱟ᱾ ᱟᱨ ᱵᱟᱝᱠᱷᱟᱱ ᱵᱟᱹᱱᱤᱡᱽ ᱟᱹᱜᱩ ᱛᱮᱠᱷᱟᱱ ᱦᱟᱴᱟᱜ ᱛᱮᱠᱚ ᱤᱫᱤᱭᱟ᱾ ᱟᱫᱚ ᱚᱱᱠᱟ ᱮᱱᱮᱡ ᱮᱱᱮᱡ ᱛᱮ, ᱥᱮᱨᱮᱧ ᱥᱮᱨᱮᱧ ᱛᱮ ᱱᱟᱭᱠᱮ ᱠᱚ ᱤᱫᱤᱭᱮᱭᱟ᱾ ᱱᱟᱭᱠᱮ ᱤᱫᱤ ᱠᱟᱛᱮ ᱟᱫᱚ ᱱᱟᱭᱠᱮ ᱚᱸᱰᱮ ᱵᱚᱸᱜᱟ ᱵᱩᱨᱩ ᱨᱮᱱᱟᱜ ᱮ ᱠᱟᱹᱢᱤᱭᱟ᱾ ᱟᱫᱚ ᱱᱟᱭᱠᱮ ᱦᱚᱸ ᱜᱮᱡ ᱜᱩᱨᱤᱡ ᱮᱫᱟᱭ ᱟᱨ ᱩᱱᱠᱩ ᱦᱚᱸᱠᱚ ᱮᱱᱮᱡ ᱥᱮᱨᱮᱧ ᱮᱫᱟ᱾ ᱟᱪᱪᱷᱟ᱾ ᱚᱱᱟ ᱡᱚᱠᱷᱚᱱᱮ ᱜᱩᱨᱤᱡ ᱮᱫᱟ, ᱚᱱᱟ ᱨᱮᱱᱟᱜ ᱜᱮ ᱥᱮᱨᱮᱧ ᱢᱮᱱᱟᱜᱼᱟ᱾ ᱚᱱᱟ ᱠᱚ ᱮᱱᱮᱡᱟ᱾ ᱟᱫᱚ ᱱᱤᱛᱚᱜ ᱫᱚ ᱱᱟᱦᱟᱜ ᱚᱱᱠᱟᱜᱮ ᱜᱮᱡ ᱜᱩᱨᱤᱡᱟᱭ, ᱠᱷᱚᱸᱰᱮ ᱵᱮᱱᱟᱣᱟ᱾ ᱜᱮᱡ ᱜᱩᱨᱤᱡ ᱠᱟᱛᱮ ᱟᱫᱣᱟ ᱪᱟᱣᱞᱮ ᱛᱮ ᱠᱷᱚᱸᱰᱮ ᱵᱮᱱᱟᱣᱟ᱾ ᱯᱮᱭᱟ ᱫᱚ ᱜᱳᱞᱟᱠᱟᱨ ᱠᱷᱚᱸᱰ ᱟᱨ ᱢᱤᱫᱴᱟᱝ ᱫᱚ ᱯᱟᱴᱟ ᱜᱟᱸᱰᱚ ᱠᱷᱚᱸᱰ᱾ ᱯᱟᱴᱟ ᱜᱟᱸᱰᱚ ᱠᱷᱚᱸᱰ᱾ ᱯᱳᱭᱞᱳᱣᱟᱜ ᱜᱳᱞᱟᱠᱟᱨ ᱠᱷᱚᱸᱰ ᱫᱚ ᱦᱩᱭᱩᱜᱼᱟ ᱡᱟᱦᱮᱨ ᱮᱨᱟ, ᱫᱚᱥᱟᱨᱟᱜ ᱫᱚ ᱦᱩᱭᱩᱜᱼᱟ ᱢᱟᱨᱟᱝ ᱵᱩᱨᱩᱣᱟᱜ, ᱛᱮᱥᱟᱨᱟᱜ ᱫᱚ ᱦᱩᱭᱩᱜᱼᱟ ᱫᱷᱚᱨᱚᱢᱟᱜ᱾ ᱟᱪᱪᱷᱟ᱾ ᱟᱨ ᱢᱩᱪᱟᱹᱫ ᱨᱮᱫᱚ ᱡᱟᱦᱟᱸ ᱯᱟᱴᱟ ᱜᱟᱸᱰᱚ ᱠᱷᱚᱸᱰ, ᱢᱚᱬᱮ ᱠᱚ ᱛᱩᱨᱩᱭ ᱠᱚ ᱞᱟᱹᱜᱤᱫ ᱫᱚ, ᱚᱸᱰᱮ ᱵᱚᱱ ᱞᱟᱹᱭ ᱫᱚ ᱢᱚᱬᱮ ᱠᱚᱫᱚ ᱢᱚᱬᱮ ᱵᱚᱭᱦᱟ, ᱡᱟᱦᱟᱸ ᱠᱚ ᱥᱟᱭ ᱛᱩᱨᱩᱭ ᱠᱚᱫᱚ ᱛᱩᱨᱩᱭ ᱵᱚᱭᱦᱟ, ᱛᱟᱨ ᱢᱟᱱᱮ 11᱾ ᱟᱪᱪᱷᱟ᱾ 11 ᱚᱱᱠᱟᱱᱟᱜ ᱚᱲᱟᱜ ᱦᱟᱹᱴᱤᱧᱚᱜᱼᱟ᱾ ᱟᱫᱚ ᱱᱚᱣᱟ ᱠᱚ ᱦᱩᱭ ᱞᱮᱱᱠᱷᱟᱱ ᱜᱮ, ᱟᱫᱚ ᱦᱟᱸᱜ ᱡᱷᱚᱛᱚ ᱨᱮᱜᱮ ᱚᱱᱠᱟ ᱜᱮ ᱵᱷᱤᱱᱟᱹ ᱵᱷᱤᱱᱟᱹ ᱦᱟᱸᱜ ᱚᱱᱟ ᱢᱤᱛᱷᱤ ᱪᱷᱩᱲᱭᱟᱹᱣᱟᱜᱼᱟᱭ, ᱥᱩᱱᱩᱢ ᱥᱤᱸᱫᱩᱨ ᱴᱤᱰᱟᱹᱜᱟᱜᱼᱟ, ᱟᱫᱣᱟ ᱪᱟᱣᱞᱮ ᱪᱩᱨᱩᱡᱟᱜᱼᱟᱭ᱾ ᱟᱨ ᱚᱱᱮ ᱡᱮ ᱜᱩᱨᱤᱡ ᱠᱮᱫᱟ, ᱚᱸᱰᱮ ᱫᱚ ᱠᱤᱱᱛᱩ ᱛᱚᱣᱟ ᱛᱮ ᱜᱩᱨᱤᱡᱟᱭ᱾ ᱛᱚᱣᱟ ᱛᱮ ᱜᱩᱨᱤᱡᱟᱭ᱾ ᱛᱚᱣᱟ ᱵᱮᱨᱮᱞ ᱫᱟᱜ ᱜᱩᱨᱤᱡ ᱢᱮᱥᱟ ᱠᱟᱛᱮ᱾ ᱜᱮᱡ ᱜᱩᱨᱤᱡ ᱠᱟᱛᱮ ᱠᱷᱚᱸᱰᱮ ᱵᱮᱱᱟᱣᱟ, ᱥᱩᱱᱩᱢ ᱥᱤᱸᱫᱩᱨ ᱴᱤᱰᱟᱹᱜᱟᱜᱼᱟ, ᱢᱤᱛᱷᱤ ᱪᱷᱩᱲᱭᱟᱹᱣᱟᱜᱼᱟᱭ, ᱟᱫᱣᱟ ᱪᱟᱣᱞᱮ ᱪᱩᱨᱩᱡᱟᱜᱼᱟᱭ᱾ ᱟᱪᱪᱷᱟ᱾ ᱟᱫᱚ ᱚᱱᱟ ᱠᱚ ᱦᱩᱭ ᱞᱮᱱᱠᱷᱟᱱ ᱜᱮ ᱵᱚᱸᱜᱟ ᱦᱚᱸᱠᱚ ᱦᱤᱡᱩᱜᱼᱟ᱾ ᱟᱨ ᱮᱱᱮᱡ ᱥᱮᱨᱮᱧ ᱦᱚᱸ ᱵᱚᱱᱫᱚᱜᱼᱟ᱾ ᱟᱫᱚ ᱡᱚᱛᱚ ᱦᱚᱲ ᱚᱱᱟ ᱵᱚᱸᱜᱟ ᱠᱚ ᱧᱮᱞᱟ᱾ ᱟᱪᱪᱷᱟ᱾ ᱵᱟᱵᱟ ᱦᱚᱲ ᱠᱚᱫᱚ ᱞᱟᱦᱟᱨᱮ, ᱜᱚᱜᱚ ᱦᱚᱲ ᱠᱚᱫᱚ ᱛᱟᱭᱚᱢ ᱧᱚᱜ ᱠᱷᱚᱱ ᱠᱚ ᱧᱮᱞᱟ᱾ ᱜᱚᱜᱚ ᱦᱚᱲ ᱠᱚᱫᱚ ᱦᱟᱸᱜ ᱵᱟᱠᱚ ᱵᱟᱠᱷᱮᱲ ᱵᱟᱲᱟ ᱟᱠᱟᱫᱟ, ᱵᱟᱠᱷᱮᱲ ᱠᱚᱫᱚ ᱵᱟᱝ ᱧᱮᱞ ᱟᱠᱟᱱᱟ, ᱠᱤᱱᱛᱩ ᱵᱟᱵᱟ ᱦᱚᱲ ᱠᱚ ᱡᱚᱛᱚ ᱠᱚ ᱵᱟᱠᱷᱮᱲᱟ᱾ ᱵᱟᱠᱷᱮᱲᱟ᱾ ᱟᱫᱚ ᱯᱳᱭᱞᱳ ᱨᱮ ᱡᱚᱠᱷᱚᱱ ᱦᱟᱸᱜ ᱡᱟᱦᱮᱨ ᱟᱭᱳ ᱧᱩᱛᱩᱢ ᱛᱮ ᱦᱮᱲᱟᱜ ᱠᱟᱞᱚᱴ ᱮ ᱛᱤᱧᱮᱭᱟ, ᱟᱫᱚ ᱩᱱ ᱥᱚᱢᱚᱭ ᱚᱱᱟ ᱡᱟᱦᱮᱨ ᱟᱭᱳᱣᱟᱜ ᱡᱟᱦᱟᱸ ᱥᱤᱠᱲᱤ, ᱚᱱᱟᱭ ᱦᱚᱨᱚᱜ ᱟᱭᱟ ᱦᱮᱲᱟᱜ ᱠᱟᱞᱚᱴ᱾ ᱟᱪᱪᱷᱟ᱾ ᱟᱨ ᱫᱟᱜ ᱮ ᱤᱨᱪᱤ ᱟᱫᱮᱭᱟ᱾ ᱟᱨ ᱡᱟᱦᱟᱸ ᱦᱟᱱᱮ ᱥᱩᱱᱩᱢ ᱥᱤᱸᱫᱩᱨ ᱵᱷᱮᱜᱟᱨᱟᱜ ᱢᱮᱱᱟᱜᱼᱟ ᱡᱟᱦᱮᱨ ᱟᱭᱳᱣᱟᱜ, ᱚᱱᱟ ᱢᱤᱛᱷᱤ ᱡᱚᱫ ᱟᱭᱟᱭ, ᱥᱩᱱᱩᱢ ᱥᱤᱸᱫᱩᱨ ᱴᱤᱰᱟᱹᱜ ᱟᱭᱟ, ᱚᱱᱠᱟ ᱜᱚᱰ ᱠᱟᱛᱮ ᱯᱮ ᱫᱷᱟᱣ ᱯᱟᱨᱚᱢ ᱮᱱᱟ ᱠᱷᱚᱸᱰ ᱨᱮ᱾ ᱟᱪᱪᱷᱟ᱾ ᱯᱮ ᱫᱷᱟᱣ ᱯᱟᱨᱚᱢ ᱠᱟᱛᱮ ᱟᱫᱚ ᱟᱹᱛᱤᱧᱮᱭᱟᱭ᱾ ᱟᱪᱪᱷᱟ᱾ ᱟᱫᱚ ᱩᱱ ᱥᱚᱢᱚᱭ ᱩᱱᱠᱩ ᱵᱟᱵᱟ ᱦᱚᱲ ᱠᱚᱠᱚ ᱵᱟᱠᱷᱮᱲᱟ᱾ ᱡᱮᱢᱚᱱ ᱵᱟᱠᱷᱮᱲ ᱢᱮᱱᱟᱜᱼᱟ ᱦᱟᱸᱜ, ᱦᱳᱭ, ᱦᱳᱭ᱾ ᱡᱮ, "ᱢᱟ ᱜᱚᱸᱥᱟᱭ ᱡᱟᱦᱮᱨ ᱟᱭᱳ, ᱵᱟᱦᱟ ᱥᱟᱞᱮ ᱧᱩᱛᱩᱢ ᱛᱮ ᱵᱟᱞᱮ ᱥᱤᱢ ᱵᱟᱞᱮ ᱠᱷᱩᱫᱮ ᱮᱢᱟᱢ ᱠᱟᱱ ᱪᱟᱞᱟᱢ ᱠᱟᱱ ᱥᱩᱠ ᱛᱮ ᱥᱟᱶᱟᱨ ᱛᱮ ᱠᱩᱥᱤ ᱛᱮ ᱠᱩᱥᱟᱹᱞ ᱛᱮ ᱟᱛᱟᱝ ᱠᱟᱜ ᱢᱮ, ᱛᱮᱞᱟ ᱠᱟᱜ ᱢᱮ᱾ ᱱᱚᱜᱼᱚᱭ ᱵᱤᱨ ᱨᱮ ᱵᱩᱨᱩ ᱨᱮ ᱥᱟᱨᱡᱚᱢ ᱠᱚ ᱢᱟᱛᱠᱚᱢ ᱠᱚ ᱜᱮᱞᱮ ᱟᱠᱟᱱ ᱵᱟᱦᱟ ᱟᱠᱟᱱ, ᱱᱚᱜᱼᱚᱭ ᱞᱮ ᱮᱢᱟᱢ ᱠᱟᱱᱟ, ᱞᱮ ᱪᱟᱞᱟᱢ ᱠᱟᱱᱟ, ᱠᱩᱥᱤ ᱛᱮ ᱠᱩᱥᱟᱹᱞ ᱛᱮ ᱟᱛᱟᱝ ᱠᱟᱜ ᱢᱮ, ᱛᱮᱞᱟ ᱠᱟᱜ ᱢᱮ᱾ ᱚᱱᱟ ᱨᱮᱱᱟᱜ ᱥᱟᱛᱨᱮᱡ ᱟᱞᱮ ᱦᱚᱸᱞᱮ ᱵᱟᱦᱟᱭᱟᱞᱮ, ᱡᱚᱢᱟᱞᱮ, ᱦᱟᱵᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚ ᱥᱤᱨᱡᱟᱹᱜ, ᱟᱞᱚ ᱵᱩᱡᱷᱟᱹᱜ᱾" ᱟᱫᱚ ᱦᱟᱸᱜ ᱵᱟᱠᱷᱮᱲ ᱫᱚ ᱚᱱᱠᱟ ᱜᱮ ᱪᱟᱞᱟᱜᱼᱟ᱾ ᱦᱳᱭ᱾ ᱡᱮᱢᱚᱱ ᱨᱳᱜᱽ ᱵᱤᱜᱷᱤᱱ ᱨᱮᱱᱟᱜ ᱠᱚ ᱵᱟᱠᱷᱮᱲ ᱢᱮᱱᱟᱜᱼᱟ, ᱡᱮ ᱨᱳᱜᱟᱜ ᱵᱤᱜᱷᱤᱱᱟᱜ ᱟᱛᱳ ᱠᱷᱚᱱ ᱢᱟᱹᱲ ᱠᱷᱚᱱ ᱡᱚᱜ ᱜᱤᱰᱤ ᱡᱷᱟᱲ ᱜᱤᱰᱤ ᱠᱟᱜ ᱢᱮ᱾ ᱦᱚᱭ ᱫᱟᱜ ᱦᱩᱫᱩᱲ ᱫᱟᱜ ᱦᱟᱠᱨᱟᱣ ᱟᱹᱜᱩ ᱰᱟᱠᱨᱟᱣ ᱟᱹᱜᱩᱭ ᱢᱮ᱾ ᱯᱮᱲᱟ ᱠᱚ ᱯᱟᱹᱲᱦᱟᱹ ᱠᱚ ᱥᱟᱨ ᱠᱚ ᱥᱟᱹᱜᱩᱱ ᱟᱠᱚ ᱢᱮ᱾ ᱱᱚᱝᱠᱟᱱᱟᱜ ᱡᱟᱦᱟᱸ ᱞᱮᱠᱟ ᱵᱟᱠᱷᱮᱲ ᱢᱮᱱᱟᱜᱼᱟ, ᱵᱟᱠᱷᱟᱱ ᱵᱟᱠᱷᱮᱲ ᱡᱟᱦᱟᱸ ᱵᱟᱠᱷᱮᱲ ᱧᱩᱛᱩᱢ ᱛᱮ ᱵᱷᱤᱰᱤᱭᱳ ᱟᱲᱟᱜ ᱠᱟᱜ, ᱚᱸᱰᱮ ᱵᱚᱱ ᱞᱟᱹᱭ ᱵᱤᱥᱛᱟᱨᱤᱛᱚ᱾ ᱦᱳᱭ, ᱦᱳᱭ᱾ ᱟᱫᱚ ᱱᱚᱝᱠᱟ ᱠᱚ ᱵᱟᱠᱷᱮᱲ ᱠᱮᱫᱟ᱾ ᱟᱫᱚ ᱩᱱᱤ ᱫᱚ ᱱᱟᱭᱠᱮ ᱵᱟᱵᱟᱭ ᱨᱮᱛᱟᱭᱮᱭᱟ, ᱢᱟᱱᱮ ᱪᱟᱸᱵᱤᱭᱮᱭᱟᱭ᱾ ᱢᱟᱱᱮ ᱵᱟᱭ ᱜᱮᱫ ᱛᱚᱯᱟᱜ ᱮᱭᱟ᱾ ᱟᱨ ᱢᱟᱭᱟᱢ ᱚᱸᱰᱮ ᱡᱚᱨᱚᱭᱟᱭ, ᱟᱫᱚ ᱡᱟᱦᱟᱸᱭ ᱠᱚᱲᱟ ᱠᱚ ᱥᱟᱵ ᱫᱚᱦᱚ ᱠᱟᱫᱮᱭᱟ᱾ ᱚᱱᱠᱟ ᱠᱟᱛᱮ ᱡᱟᱦᱮᱨ ᱟᱭᱳ ᱥᱮᱵᱟ ᱦᱩᱭᱱᱟ᱾ ᱮᱨᱯᱚᱨᱮ ᱫᱚ ᱚᱱᱟ ᱤᱭᱟᱹ ᱠᱚᱭ ᱤᱭᱟᱹᱭᱟ, ᱠᱟᱹᱯᱤ ᱠᱚᱭ ᱟᱹᱨᱩᱵᱚᱜᱼᱟ᱾ ᱟᱫᱚ ᱦᱟᱸᱜ ᱱᱚᱰᱮ ᱟᱨᱚ ᱞᱟᱹᱭ ᱞᱟᱹᱭ ᱛᱮ ᱦᱤᱲᱤᱧ ᱜᱚᱫ ᱟᱠᱟᱱᱟ, ᱥᱟᱹᱜᱩᱱ ᱴᱷᱤᱞᱤ ᱦᱟᱸᱜ ᱫᱚᱲᱚᱢ ᱟᱠᱟᱫᱟ᱾ ᱥᱟᱹᱜᱩᱱ ᱴᱷᱤᱞᱤ᱾ ᱦᱳᱭ᱾ ᱱᱟᱭᱠᱮ ᱵᱟᱵᱟ ᱢᱟ ᱦᱟᱴᱟᱜ ᱨᱮ ᱢᱮᱱᱟᱜ ᱟᱠᱟᱫ, ᱪᱟᱞᱟᱜ ᱥᱚᱢᱚᱭ ᱡᱚᱡᱚᱢ ᱛᱤ ᱛᱮ ᱞᱚᱴᱟ ᱫᱟᱜ, ᱞᱮᱸᱜᱟ ᱛᱤ ᱛᱮ ᱦᱟᱴᱟᱜ᱾ ᱟᱨ ᱱᱟᱭᱠᱮ ᱮᱨᱟ ᱫᱚ ᱚᱱᱟ ᱥᱟᱹᱜᱩᱱ ᱴᱷᱤᱞᱤ ᱫᱤᱯᱤᱞᱟᱭ᱾ ᱦᱳᱭ, ᱚᱱᱟ ᱵᱟᱝ ᱞᱟᱹᱭ ᱠᱟᱱᱟ᱾ ᱛᱟᱦᱞᱮ ᱱᱟᱭᱠᱮ ᱮᱨᱟ ᱥᱟᱹᱜᱩᱱ ᱴᱷᱤᱞᱤ ᱫᱤᱯᱤᱞᱟᱭ᱾ ᱟᱫᱚ ᱱᱚᱰᱮ ᱵᱚᱱ ᱧᱮᱞᱟ, ᱢᱤᱢᱤᱫᱴᱟᱝ ᱟᱹᱛᱩ ᱨᱮᱫᱚ ᱠᱚᱲᱟ ᱜᱤᱫᱽᱨᱟᱹ ᱦᱚᱸᱠᱚ ᱜᱚᱜᱮᱫ ᱜᱮᱭᱟ᱾ ᱜᱚᱜᱮᱫ ᱜᱮᱭᱟ᱾ ᱟᱨ ᱢᱤᱢᱤᱫᱴᱟᱝ ᱟᱹᱛᱩ ᱨᱮᱫᱚ ᱱᱟᱭᱠᱮ ᱮᱨᱟ ᱜᱮ ᱫᱤᱯᱤᱞ ᱫᱟᱭ᱾ ᱟᱫᱚ ᱱᱚᱣᱟ ᱨᱮᱱᱟᱜ ᱠᱟᱨᱚᱱ ᱦᱩᱭᱩᱜ ᱠᱟᱱᱟ, ᱱᱟᱭᱠᱮ ᱮᱨᱟ ᱜᱮ ᱱᱚᱣᱟ ᱨᱤᱱᱤᱡ ᱫᱤᱯᱤᱞ ᱨᱤᱱᱤᱡ ᱦᱚᱠᱫᱟᱨ ᱠᱟᱱᱟᱭ᱾ ᱦᱚᱠᱫᱟᱨ ᱠᱟᱱᱟᱭ᱾ ᱢᱮᱱᱠᱷᱟᱱ ᱚᱠᱟ ᱚᱠᱟ ᱥᱚᱢᱚᱭ ᱠᱚᱪᱚ ᱟᱭᱳ ᱦᱚᱲ ᱠᱚᱫᱚ ᱠᱚ ᱨᱩᱣᱟᱹ ᱦᱟᱹᱥᱩᱜ ᱜᱮᱭᱟ᱾ ᱟᱫᱚ ᱠᱚ ᱪᱷᱩᱛ ᱞᱮᱱᱠᱷᱟᱱ ᱵᱟᱠᱚ ᱫᱟᱲᱮᱭᱟᱜᱼᱟ᱾ ᱚᱱᱟ ᱥᱚᱢᱚᱭ ᱨᱮᱫᱚ ᱦᱚᱭᱛᱳ ᱚᱱᱟ ᱟᱹᱛᱩ ᱨᱮᱫᱚ ᱠᱚᱲᱟ ᱜᱤᱫᱽᱨᱟᱹ ᱫᱤᱯᱤᱞ ᱜᱚᱜ ᱠᱮᱫᱟᱭ, ᱫᱤᱯᱤᱞ ᱫᱚ ᱵᱟᱝ, ᱠᱚᱲᱟ ᱜᱤᱫᱽᱨᱟᱹ ᱠᱚ ᱜᱚᱜᱟ᱾ ᱜᱚᱜᱟ, ᱦᱮᱸ᱾ ᱟᱫᱚ ᱚᱱᱟᱨᱮ ᱩᱱ ᱠᱷᱚᱱ ᱜᱮ ᱚᱱᱟ ᱫᱚ ᱦᱚᱭᱛᱳ ᱠᱚᱲᱟ ᱜᱤᱫᱽᱨᱟᱹ ᱠᱚ ᱜᱚᱜ ᱮᱫᱟ᱾ ᱟᱪᱪᱷᱟ, ᱱᱚᱰᱮ ᱟᱨ ᱢᱤᱫᱴᱟᱝ ᱧᱮᱞᱚᱜᱼᱟ, ᱢᱤᱫᱴᱟᱝ ᱟᱹᱛᱩ ᱨᱮᱫᱚ ᱵᱟᱨᱭᱟ ᱥᱟᱹᱜᱩᱱ ᱴᱷᱤᱞᱤ, ᱢᱤᱫᱴᱟᱝ ᱟᱹᱛᱩ ᱨᱮᱫᱚ ᱢᱤᱫᱴᱟᱝ ᱜᱮ᱾ ᱢᱤᱫᱴᱟᱝ ᱜᱮ᱾ ᱱᱚᱣᱟ ᱨᱮᱱᱟᱜ ᱠᱟᱨᱚᱱ ᱪᱮᱫ? ᱥᱟᱹᱜᱩᱱ ᱴᱷᱤᱞᱤ ᱫᱚ ᱢᱤᱫᱴᱟᱝ ᱜᱮ ᱦᱩᱭᱩᱜᱼᱟ᱾ ᱢᱤᱫᱴᱟᱝ ᱜᱮ᱾ ᱢᱮᱱᱠᱷᱟᱱ ᱡᱟᱦᱟᱸ ᱨᱮ ᱵᱟᱨᱭᱟ ᱢᱮᱱᱟᱜ ᱠᱤ ᱵᱷᱩᱞ ᱜᱮᱭᱟ? ᱵᱟᱝ ᱵᱷᱩᱞᱟ᱾ ᱪᱮᱫᱟᱜ ᱵᱟᱨᱭᱟ ᱠᱚ ᱞᱟᱜᱟᱣ ᱟᱠᱟᱫᱟ? ᱵᱟᱨᱭᱟ ᱞᱟᱜᱟᱣ ᱨᱮᱱᱟᱜ ᱠᱟᱨᱚᱱ ᱫᱚ ᱱᱚᱣᱟ ᱠᱟᱱᱟ ᱡᱮ ᱚᱱᱮ ᱡᱟᱦᱟᱸ ᱥᱟᱹᱜᱩᱱ ᱴᱷᱤᱞᱤ, ᱚᱱᱟ ᱢᱟ ᱯᱮᱨᱮᱡ ᱜᱮ ᱛᱟᱦᱮᱱᱟ᱾ ᱱᱟᱭᱠᱮ ᱢᱟ ᱞᱚᱴᱟ ᱛᱮ ᱫᱟᱜ ᱤᱫᱤ ᱠᱮᱫᱟ᱾ ᱛᱟᱦᱞᱮ ᱞᱚᱴᱟ ᱛᱮ ᱡᱚᱠᱷᱚᱱᱮ ᱜᱮᱡ ᱜᱩᱨᱤᱡᱟ, ᱫᱟᱜ ᱢᱟ ᱠᱷᱚᱨᱪᱟᱜ ᱠᱟᱱ ᱛᱟᱭᱟ᱾ ᱠᱷᱚᱨᱪᱟᱜ ᱠᱟᱱᱟ, ᱦᱮᱸ᱾ ᱛᱟᱦᱞᱮ ᱪᱮᱫ ᱛᱮᱢ ᱯᱮᱨᱮᱡ ᱛᱟᱭᱟ? ᱛᱟᱦᱞᱮ ᱚᱱᱮ ᱡᱮ ᱟᱨ ᱢᱤᱫᱴᱟᱝ ᱠᱚ ᱤᱫᱤ ᱠᱟᱫ ᱫᱚ, ᱮᱱᱠᱷᱟᱱ ᱚᱱᱟ ᱫᱟᱜ ᱛᱮ ᱱᱚᱣᱟ ᱠᱚ ᱯᱮᱨᱮᱡᱟ᱾ ᱟᱪᱪᱷᱟ᱾ ᱚᱱᱟᱛᱮ ᱟᱹᱰᱤ ᱴᱷᱮᱱ ᱧᱮᱞᱚᱜ ᱜᱮᱭᱟ ᱵᱟᱨᱭᱟ ᱥᱟᱹᱜᱩᱱ ᱴᱷᱤᱞᱤ᱾ ᱟᱫᱚ ᱵᱟᱨᱭᱟ ᱫᱚ ᱵᱟᱝ ᱠᱟᱱᱟ, ᱚᱱᱟ ᱫᱚ ᱢᱤᱫᱴᱟᱝ ᱜᱮ᱾ ᱢᱤᱫᱴᱟᱝ ᱜᱮ᱾ ᱚᱱᱟ ᱫᱟᱜ ᱥᱟᱨᱵᱷᱟᱨ ᱞᱟᱹᱜᱤᱫ ᱛᱮ᱾ ᱦᱳᱭ, ᱚᱱᱟ ᱴᱷᱤᱞᱤ ᱠᱚ ᱚᱱᱟ ᱦᱚᱸ ᱱᱟᱣᱟ ᱴᱷᱤᱞᱤ ᱜᱮ, ᱚᱱᱟ ᱛᱮᱠᱚ ᱤᱫᱤᱭᱟ᱾ ᱟᱪᱪᱷᱟ᱾ ᱚᱱᱟᱛᱮ ᱵᱟᱨᱭᱟ ᱥᱟᱹᱜᱩᱱ ᱴᱷᱤᱞᱤ ᱧᱮᱞᱚᱜ ᱜᱮᱭᱟ᱾ ᱛᱟᱦᱞᱮ ᱚᱱᱟ ᱡᱟᱦᱮᱨ ᱫᱟᱨᱮ ᱨᱮ ᱟᱨ ᱵᱟᱠᱷᱟᱱ ᱫᱷᱤᱨᱤ ᱨᱮ ᱱᱟᱴᱣᱟ ᱥᱩᱛᱟᱹᱢ ᱦᱚᱸ ᱛᱤᱡ ᱛᱟᱦᱮᱱᱟ᱾ ᱛᱤᱡ ᱛᱟᱦᱮᱱᱟ᱾ ᱪᱮᱫᱟᱜ ᱛᱤᱡ ᱛᱟᱦᱮᱱᱟ? ᱚᱱᱟ ᱫᱚ ᱵᱚᱸᱜᱟ ᱵᱩᱨᱩ ᱠᱚ ᱟᱬᱜᱚᱱᱟ᱾ ᱛᱟᱦᱞᱮ ᱱᱚᱜᱼᱚ ᱱᱚᱝᱠᱟ ᱱᱟᱦᱟᱜ ᱟᱵᱚᱣᱟᱜ ᱵᱚᱸᱜᱟ ᱵᱩᱨᱩ ᱮᱛᱚᱦᱚᱵᱚᱜ ᱠᱟᱱᱟ᱾ ᱵᱚᱸᱜᱟ ᱵᱩᱨᱩ ᱦᱚᱸᱠᱚ ᱦᱮᱡ ᱟᱠᱟᱱᱟ ᱥᱟᱫᱚᱢ ᱪᱟᱛᱚᱢ ᱛᱮ, ᱟᱹᱛᱩ ᱢᱚᱬᱮ ᱦᱚᱲ ᱠᱚ ᱫᱩᱲᱩᱵ ᱟᱠᱟᱱᱟ, ᱨᱩ ᱠᱚᱫᱚ ᱵᱚᱱᱫᱚ ᱟᱠᱟᱱᱟ, ᱮᱱᱮᱡ ᱥᱮᱨᱮᱧ ᱫᱚ ᱵᱚᱱᱫᱚ ᱟᱠᱟᱱᱟ᱾ ᱡᱚᱛᱚ ᱦᱚᱲ ᱠᱚ ᱧᱮᱞ ᱮᱫᱟ ᱵᱚᱸᱜᱟ᱾ ᱛᱟᱦᱞᱮ ᱯᱳᱭᱞᱳ ᱫᱚ ᱡᱟᱦᱮᱨ ᱮᱨᱟ ᱦᱩᱭᱱᱟ, ᱛᱟᱨᱯᱚᱨᱮ ᱚᱸᱰᱮ ᱫᱚ ᱢᱟᱨᱟᱝ ᱵᱩᱨᱩ᱾ ᱚᱸᱰᱮ ᱫᱚ ᱯᱩᱸᱰ ᱥᱟᱺᱰᱤ᱾ ᱯᱩᱸᱰ ᱥᱟᱺᱰᱤ᱾ ᱚᱸᱰᱮ ᱦᱚᱸ ᱚᱱᱠᱟ ᱜᱮ ᱫᱟᱜ ᱮ ᱤᱨᱪᱤᱭᱟᱭᱟ, ᱢᱤᱛᱷᱤ ᱡᱚᱫ ᱟᱭᱟᱭ, ᱥᱩᱱᱩᱢ ᱥᱤᱸᱫᱩᱨ ᱴᱤᱰᱟᱹᱜ ᱟᱭᱟ, ᱟᱨ ᱯᱮ ᱫᱷᱟᱣ ᱯᱟᱨᱚᱢᱮᱭᱟ, ᱟᱨ ᱚᱱᱠᱟ ᱠᱚ ᱟᱹᱛᱤᱧᱮᱭᱟ ᱟᱨ ᱠᱚ ᱵᱟᱠᱷᱮᱲᱟ᱾ ᱵᱟᱠᱷᱮᱲ ᱦᱩᱭᱩᱜ ᱠᱟᱱᱟ ᱵᱟᱦᱟ ᱵᱚᱸᱜᱟ ᱨᱮᱱᱟᱜ ᱛᱚ ᱪᱮᱫᱟᱜ? ᱡᱚᱛᱚ ᱵᱚᱸᱜᱟ ᱨᱮᱱᱟᱜ ᱜᱮ ᱟᱹᱰᱤ ᱢᱤᱫᱴᱟᱝ ᱜᱩᱨᱩᱛᱛᱚᱯᱩᱨᱱᱚ ᱠᱟᱹᱢᱤ ᱠᱟᱱᱟ᱾ ᱟᱹᱰᱤ ᱢᱚᱡᱽ ᱛᱮ ᱵᱟᱠᱷᱮᱲ ᱦᱩᱭᱩᱜᱼᱟ᱾ ᱢᱟ ᱜᱚᱸᱥᱟᱭ ᱢᱟᱨᱟᱝ ᱵᱩᱨᱩ, ᱱᱚᱜᱼᱚᱭ ᱵᱟᱦᱟ ᱛᱟᱞᱮ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱮᱢᱟᱢ ᱠᱟᱱ ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱮᱜ ᱟᱢ ᱛᱮᱞᱟ ᱠᱮᱜ ᱟᱢ ᱜᱚᱸᱥᱟᱭ, ᱱᱟᱭ ᱱᱟᱯᱟᱭ ᱚᱲᱟᱜ᱾ ᱱᱚᱜᱼᱚᱭ ᱵᱤᱨ ᱨᱮ ᱵᱩᱨᱩ ᱨᱮ ᱥᱟᱨᱡᱚᱢ ᱠᱚ ᱢᱟᱛᱠᱚᱢ ᱠᱚ ᱜᱮᱞᱮ ᱟᱠᱟᱱ ᱵᱟᱦᱟ ᱟᱠᱟᱱ, ᱵᱟᱦᱟ ᱥᱟᱞᱮ ᱧᱩᱛᱩᱢ ᱛᱮ ᱮᱢ ᱠᱮᱫ ᱛᱮᱞᱮ ᱪᱟᱞ ᱠᱮᱫ ᱟᱞᱮ, ᱟᱛᱟᱝ ᱠᱮᱜ ᱟᱢ ᱛᱮᱞᱟ ᱠᱮᱜ ᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱚᱱᱠᱟ ᱵᱟᱠᱷᱮᱲ ᱦᱩᱭᱩᱜᱼᱟ᱾ ᱦᱚᱭ ᱫᱟᱜ ᱦᱩᱫᱩᱲ ᱫᱟᱜ ᱠᱚ ᱦᱟᱠᱨᱟ ᱟᱹᱜᱩ ᱰᱟᱠᱨᱟ ᱟᱹᱜᱩᱭᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱨᱳᱜᱽ ᱟᱜ ᱵᱤᱜᱷᱤᱱᱟᱜ ᱠᱚ ᱜᱚᱜ ᱜᱤᱰᱤ ᱵᱷᱟᱹᱨᱭᱟᱹ ᱜᱤᱰᱤ ᱠᱟᱜ ᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱯᱮᱲᱟ ᱠᱚ ᱯᱟᱹᱲᱦᱟᱹ ᱠᱚ ᱦᱤᱡᱩᱜ ᱟᱠᱚ ᱥᱮᱱᱚᱜ ᱟᱠᱚ, ᱥᱟᱨ ᱟᱠᱚᱢ ᱦᱚᱨ ᱟᱠᱚᱢ ᱰᱟᱦᱟᱨ ᱟᱠᱚᱢ ᱥᱟᱨ ᱟᱠᱚᱢ ᱥᱟᱹᱜᱩᱱ ᱟᱠᱚᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱝᱠᱟ ᱟᱹᱰᱤ ᱠᱤᱪᱷᱩ ᱵᱟᱠᱷᱮᱲ ᱢᱮᱱᱟᱜᱼᱟ᱾ ᱛᱟᱦᱞᱮ ᱫᱚ ᱩᱱᱤ ᱫᱚᱠᱚ ᱛᱚᱯᱟᱜᱮᱭᱟ᱾ ᱛᱚᱯᱟᱜ ᱠᱟᱛᱮ ᱚᱱᱟ ᱵᱚᱦᱚᱜ ᱛᱮᱫᱚ ᱚᱸᱰᱮ ᱠᱚ ᱫᱚᱦᱚᱭᱟ ᱠᱷᱚᱲ ᱨᱮ᱾ ᱟᱨ ᱚᱸᱰᱮ ᱫᱟᱜ ᱮ ᱛᱟᱱ ᱠᱷᱩᱡ ᱛᱮ ᱚᱸᱰᱮ ᱪᱩᱴᱩᱡᱟᱜᱼᱟᱭ᱾ ᱚᱱᱟ ᱵᱚᱦᱚᱜ ᱡᱚᱠᱷᱚᱱ ᱞᱟᱲᱟᱜᱼᱟ, ᱥᱟᱱᱟᱢ ᱦᱚᱲ ᱠᱚ ᱡᱚᱦᱟᱨᱟ᱾ ᱟᱫᱚ ᱤᱱᱟᱹ ᱯᱚᱨ ᱟᱫᱚ ᱩᱱᱤ ᱜᱩᱴ ᱛᱮᱫ ᱫᱚ ᱚᱱᱛᱮ ᱨᱮ ᱡᱟᱦᱟᱸᱭ ᱠᱚ ᱪᱟᱯᱚᱭ ᱥᱟᱵᱮᱭᱟᱠᱚ᱾ ᱟᱫᱚ ᱚᱱᱠᱟᱜᱮ ᱟᱨᱦᱚᱸ ᱠᱟᱹᱯᱤ ᱠᱚᱭ ᱟᱹᱨᱩᱵ ᱠᱮᱫᱟ᱾ ᱛᱟᱨᱯᱚᱨᱮ ᱟᱨᱟᱜ ᱥᱟᱺᱰᱤ ᱟᱨ ᱜᱳᱞᱟᱠᱟᱨ ᱠᱷᱚᱸᱰ ᱜᱮ ᱫᱷᱚᱨᱚᱢ ᱧᱩᱛᱩᱢ ᱛᱮ᱾ ᱩᱱᱤ ᱦᱚᱸ ᱚᱱᱠᱟᱜᱮ᱾ ᱩᱱᱠᱩ ᱯᱮᱭᱟ ᱫᱚ ᱦᱩᱭᱩᱜ ᱠᱟᱱᱟ ᱜᱳᱞᱟᱠᱟᱨ ᱠᱷᱚᱸᱰ, ᱯᱮᱭᱟ ᱫᱟᱲᱮ, ᱦᱮᱲᱟᱜ ᱠᱟᱞᱚᱴ, ᱢᱟᱨᱟᱝ ᱵᱩᱨᱩ ᱟᱨ ᱫᱷᱚᱨᱚᱢ᱾ ᱟᱫᱚ ᱱᱚᱰᱮ ᱜᱮ ᱞᱟᱹᱭ ᱩᱛᱟᱹᱨ ᱫᱚᱨᱠᱟᱨ ᱠᱟᱱᱟ, ᱡᱟᱦᱮᱨ ᱵᱟᱫ ᱛᱮ ᱡᱟᱦᱟᱸ ᱨᱮᱵᱚᱱ ᱵᱚᱸᱜᱟᱜ ᱠᱟᱱᱟ, ᱚᱱᱟ ᱠᱚᱨᱮ ᱫᱚ ᱠᱤᱱᱛᱩ ᱡᱟᱦᱮᱨ ᱟᱭᱳ ᱫᱚ ᱵᱟᱭ ᱞᱟᱦᱟᱜᱼᱟ, ᱚᱸᱰᱮ ᱫᱚ ᱢᱟᱨᱟᱝ ᱵᱩᱨᱩ ᱜᱮ ᱞᱟᱦᱟᱜᱼᱟ᱾ ᱦᱮᱸ, ᱱᱤᱭᱟᱹ ᱜᱮ ᱛᱚᱯᱷᱟᱛ ᱛᱟᱵᱚᱱ᱾ ᱟᱹᱰᱤ ᱡᱟᱭᱜᱟ ᱨᱮᱠᱚ ᱚᱢᱯᱷᱚᱜ ᱠᱟᱱᱟ ᱡᱮ ᱚᱠᱚᱭ ᱫᱚᱠᱚ ᱞᱟᱹᱭᱫᱟ ᱢᱟᱨᱟᱝ ᱵᱩᱨᱩᱭ ᱞᱟᱦᱟᱜᱼᱟ, ᱚᱠᱚᱭ ᱫᱚᱠᱚ ᱞᱟᱹᱭᱟ ᱡᱟᱦᱮᱨ ᱟᱭᱳ᱾ ᱵᱟᱝ, ᱵᱟᱱᱟᱨ ᱜᱮᱠᱤᱱ ᱞᱟᱦᱟᱜᱼᱟ᱾ ᱡᱟᱦᱮᱨ ᱨᱮᱫᱚ ᱡᱟᱦᱮᱨ ᱟᱭᱳᱭ ᱞᱟᱦᱟᱜᱼᱟ, ᱟᱨ ᱡᱟᱦᱮᱨ ᱵᱟᱫ ᱠᱟᱛᱮ ᱡᱚᱠᱷᱚᱱ ᱮᱨᱚᱜ ᱥᱟᱞᱮ, ᱢᱟᱜᱽ ᱥᱟᱞᱮ, ᱜᱚᱴ ᱵᱚᱸᱜᱟ, ᱚᱱᱟ ᱠᱚᱨᱮ ᱫᱚ ᱠᱤᱱᱛᱩ ᱢᱟᱨᱟᱝ ᱵᱩᱨᱩᱭ ᱞᱟᱦᱟᱜᱼᱟ᱾ ᱡᱟᱦᱮᱨ ᱨᱮᱫᱚ ᱟᱜ ᱥᱟᱨ ᱠᱟᱹᱯᱤ ᱵᱟᱵᱚᱱ ᱤᱫᱤᱭᱟ, ᱡᱟᱦᱮᱨ ᱨᱮᱫᱚ ᱛᱩᱢᱫᱟᱜ ᱴᱟᱢᱟᱠ ᱵᱟᱵᱚᱱ ᱤᱫᱤᱭᱟ, ᱡᱟᱦᱮᱨ ᱨᱮᱫᱚ ᱠᱩᱲᱤ ᱦᱚᱯᱚᱱ ᱵᱟᱠᱚ ᱪᱟᱞᱟᱜᱼᱟ, ᱚᱱᱟ ᱠᱚᱨᱮ ᱫᱚ ᱢᱟᱨᱟᱝ ᱵᱩᱨᱩᱭ ᱞᱟᱦᱟᱜᱼᱟ᱾ ᱛᱟᱦᱞᱮ ᱱᱩᱠᱩ ᱯᱮᱭᱟ ᱜᱳᱞᱟᱠᱟᱨ ᱠᱷᱚᱸᱰ ᱨᱮ ᱯᱮᱭᱟ ᱥᱤᱢ ᱠᱚ ᱦᱩᱭᱱᱟ, ᱯᱮᱭᱟ ᱵᱚᱸᱜᱟ ᱧᱩᱛᱩᱢ ᱛᱮ, ᱡᱟᱦᱮᱨ ᱟᱭᱳ, ᱢᱟᱨᱟᱝ ᱵᱩᱨᱩ, ᱫᱷᱚᱨᱚᱢ᱾ ᱤᱱᱟᱹ ᱛᱟᱭᱚᱢ ᱡᱟᱦᱟᱸ ᱯᱟᱴᱟ ᱜᱟᱸᱰᱚ ᱠᱷᱚᱸᱰ, ᱚᱸᱰᱮ ᱫᱚ ᱢᱚᱬᱮ ᱠᱚ ᱛᱩᱨᱩᱭ ᱠᱚ ᱧᱩᱛᱩᱢ ᱛᱮ᱾ ᱚᱸᱰᱮ ᱫᱚ ᱚᱱᱮ ᱡᱮ ᱟᱹᱛᱩ ᱡᱟᱠᱟᱛ ᱨᱮᱱ ᱥᱤᱢ ᱡᱟᱦᱟᱸ ᱞᱮᱠᱟᱱ ᱠᱚᱜᱮ, ᱥᱟᱺᱰᱤ ᱦᱩᱭᱩᱜ, ᱠᱟᱞᱚᱴᱮ ᱦᱩᱭᱩᱜ, ᱵᱟᱨᱟᱵᱩᱱᱤᱭᱟᱹ ᱦᱩᱭᱩᱜ, ᱡᱟᱦᱟᱸ ᱞᱮᱠᱟᱱᱤᱡ ᱜᱮ᱾ ᱟᱫᱚ ᱚᱱᱮ ᱚᱸᱰᱮ ᱫᱚ ᱢᱚᱬᱮ ᱠᱚ ᱛᱩᱨᱩᱭ ᱠᱚ ᱧᱩᱛᱩᱢ ᱛᱮᱠᱚ ᱵᱚᱸᱜᱟᱜᱼᱟ᱾ ᱚᱱᱟ ᱜᱮ ᱦᱩᱭᱩᱜ ᱠᱟᱱᱟ ᱵᱟᱦᱟ ᱵᱚᱸᱜᱟ ᱨᱮᱱᱟᱜ ᱟᱥᱚᱞ ᱢᱟᱱᱮ ᱛᱮᱫ ᱫᱚ᱾ ᱟᱫᱚ ᱚᱱᱟ ᱠᱚ ᱡᱚᱛᱚ ᱵᱚᱸᱜᱟ ᱵᱩᱨᱩ ᱦᱩᱭᱱᱟ᱾ ᱟᱫᱚ ᱩᱱ ᱥᱚᱢᱚᱭ ᱱᱟᱭᱠᱮ ᱵᱟᱵᱟ ᱫᱚ ᱦᱟᱸᱜ ᱞᱟᱹᱭᱟ, "ᱢᱟ ᱱᱤᱛᱚᱜ ᱫᱚ ᱵᱚᱸᱜᱟ ᱵᱩᱨᱩ ᱦᱩᱭ ᱟᱠᱟᱱ ᱛᱟᱵᱚᱱᱟ᱾ ᱟᱫᱚ ᱡᱩᱫᱤ ᱵᱚᱸᱜᱟ ᱵᱩᱨᱩ ᱠᱚ ᱛᱟᱦᱮᱱᱟ, ᱦᱮᱡ ᱟᱠᱟᱱᱟ ᱠᱚ, ᱛᱟᱦᱞᱮ ᱩᱱᱠᱩ ᱠᱚ ᱠᱩᱞᱤ ᱵᱟᱲᱟ ᱠᱚᱣᱟ, ᱪᱮᱫ ᱞᱮᱠᱟ ᱦᱩᱭᱱᱟ? ᱟᱫᱚ ᱞᱟᱹᱭᱟ, ᱦᱮᱸ, ᱱᱟᱯᱟᱭ ᱜᱮ, ᱞᱮ ᱨᱟᱹᱥᱠᱟᱹᱭᱟᱞᱮ᱾ ᱟᱫᱚ ᱩᱱ ᱥᱚᱢᱚᱭ ᱱᱟᱦᱟᱜ ᱚᱱᱟ ᱫᱟᱜ ᱮ ᱟᱹᱪᱩᱨᱟᱫᱟ᱾ ᱫᱟᱜ ᱮ ᱟᱹᱪᱩᱨᱟᱫ ᱛᱮ ᱡᱚᱛᱚ ᱦᱚᱲ ᱠᱚ ᱡᱚᱦᱟᱨ ᱠᱮᱫᱟ᱾ ᱟᱫᱚ ᱮᱱᱮᱡ ᱥᱮᱨᱮᱧ ᱪᱟᱹᱞᱩᱜᱼᱟ᱾ ᱟᱪᱪᱷᱟ᱾ ᱟᱫᱚ ᱵᱚᱸᱜᱟ ᱵᱩᱨᱩ ᱠᱚ ᱮᱱᱮᱡ ᱵᱷᱟᱜᱟᱣ ᱞᱮᱱᱠᱷᱟᱱ ᱠᱚ ᱥᱩᱢᱟᱹᱱ ᱠᱚᱣᱟ ᱠᱚ᱾ ᱱᱮᱜᱼᱮ ᱱᱤᱝᱠᱟᱹ ᱠᱟᱛᱮ ᱵᱟᱦᱟ ᱵᱚᱸᱜᱟ ᱨᱮᱱᱟᱜ ᱵᱚᱸᱜᱟ ᱫᱚᱠᱚ ᱦᱩᱭᱟ᱾ ᱟᱪᱪᱷᱟ, ᱟᱪᱪᱷᱟ᱾ ᱟᱫᱚ ᱚᱱᱟ ᱠᱚ ᱯᱩᱨᱟᱹᱣ ᱠᱟᱛᱮ ᱚᱲᱟᱜ ᱦᱚᱲ ᱠᱚᱫᱚ, ᱟᱭᱳ ᱦᱚᱲ ᱠᱚᱫᱚ ᱚᱲᱟᱜ ᱠᱚ ᱨᱩᱣᱟᱹᱲᱟ᱾ ᱪᱮᱫᱟᱜ ᱥᱮ ᱚᱲᱟᱜ ᱨᱮᱦᱚᱸ ᱛᱚ ᱥᱤᱢ ᱢᱮᱨᱚᱢ ᱢᱮᱱᱟᱜ ᱠᱚᱣᱟ, ᱢᱤᱦᱩ ᱢᱮᱨᱚᱢ ᱢᱮᱱᱟᱜ ᱠᱚᱣᱟ, ᱩᱱᱠᱩ ᱠᱚ ᱡᱚᱢᱟᱜ ᱠᱚ ᱮᱢᱟ ᱠᱚᱣᱟ᱾ ᱟᱫᱚ ᱩᱱ ᱥᱚᱢᱚᱭ ᱦᱟᱸᱜ ᱵᱟᱵᱟ ᱦᱚᱲ ᱠᱚ ᱮᱠᱞᱟ ᱨᱮ ᱱᱟᱭᱠᱮ ᱥᱤᱢ ᱥᱟᱹᱲᱤ ᱵᱚᱸᱜᱟᱭ ᱵᱚᱸᱜᱟ ᱟᱭᱟ᱾ ᱟᱪᱪᱷᱟ, ᱟᱪᱪᱷᱟ᱾ ᱦᱮᱸᱫᱮ ᱥᱤᱢ᱾ ᱦᱮᱸᱫᱮ ᱥᱤᱢ᱾ ᱛᱚ ᱥᱮᱫᱟᱭ ᱦᱚᱲᱟᱜ ᱠᱟᱛᱷᱟ ᱨᱮ ᱡᱟᱦᱟᱸ ᱧᱟᱢᱚᱜ ᱠᱟᱱᱟ, ᱡᱮ ᱥᱤᱢᱟᱹ ᱥᱟᱹᱲᱤ ᱵᱚᱸᱜᱟ ᱫᱚ ᱱᱟᱭᱠᱮᱭᱟᱜ ᱫᱚ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱩᱱᱤ ᱫᱚ ᱠᱩᱰᱟᱹᱢ ᱱᱟᱭᱠᱮ᱾ ᱛᱚ ᱱᱤᱛᱚᱜ ᱡᱟᱦᱟᱸ ᱞᱮᱠᱟ ᱠᱟᱨᱚᱱ ᱛᱮᱜᱮ ᱠᱩᱰᱟᱹᱢ ᱱᱟᱭᱠᱮ ᱦᱟᱸᱜ ᱟᱹᱰᱤ ᱡᱟᱭᱜᱟ ᱨᱮ ᱢᱮᱱᱟᱜ ᱠᱚᱣᱟ, ᱟᱹᱰᱤ ᱡᱟᱭᱜᱟ ᱨᱮ ᱵᱟᱹᱱᱩᱜ ᱠᱚᱣᱟ᱾ ᱱᱟᱭᱠᱮ ᱜᱮ ᱥᱚᱴᱮ ᱠᱷᱟᱴᱮ ᱛᱮ ᱚᱱᱟ ᱫᱚᱭ ᱠᱟᱹᱢᱤᱭᱮᱫᱟ᱾ ᱠᱟᱹᱢᱤᱭᱮᱫᱟ᱾ ᱵᱟᱠᱷᱟᱱ ᱚᱱᱟ ᱫᱚ ᱥᱟᱵᱟᱜ ᱥᱤᱬᱤᱡ ᱵᱟᱠᱷᱮᱲ ᱢᱮᱱᱟᱜᱼᱟ, ᱵᱩᱞ ᱢᱟᱭᱟᱢ ᱨᱮᱱᱟᱜ ᱠᱟᱛᱷᱟ ᱠᱚᱦᱚᱸ ᱢᱮᱱᱟᱜᱼᱟ᱾ ᱮᱵᱚᱝ ᱚᱱᱟ ᱫᱚ ᱥᱟᱠᱟᱢ ᱩᱞᱴᱟᱹ ᱠᱟᱛᱮ ᱞᱮᱸᱜᱟ ᱛᱤ ᱛᱮᱱᱟᱜ ᱠᱟᱛᱷᱟ ᱠᱚᱦᱚᱸ ᱢᱮᱱᱟᱜᱼᱟ᱾ ᱟᱫᱚ ᱚᱱᱠᱟ ᱫᱚ ᱦᱟᱸᱜ ᱵᱟᱝ ᱧᱮᱞᱚᱜ ᱠᱟᱱᱟ, ᱱᱟᱭᱠᱮ ᱵᱟᱵᱟ ᱥᱚᱨᱴᱠᱟᱴ ᱛᱮᱜᱮ ᱠᱩᱰᱟᱹᱢ ᱱᱟᱭᱠᱮᱭᱟᱜ ᱠᱟᱹᱢᱤ ᱢᱤᱫ ᱫᱷᱟᱨᱮ ᱨᱮ ᱠᱚᱨᱟᱣ ᱮᱫᱟᱭ᱾ ᱟᱫᱚ ᱚᱱᱟ ᱫᱚ ᱚᱠᱛᱚ ᱨᱮ ᱦᱟᱸᱜ ᱚᱱᱟ ᱥᱤᱢᱟᱹ ᱥᱟᱹᱲᱤ ᱵᱚᱸᱜᱟ ᱱᱤᱭᱮ ᱢᱤᱫᱴᱟᱝ ᱵᱷᱤᱰᱤᱭᱳ ᱵᱮᱱᱟᱣ ᱦᱩᱭᱩᱜᱼᱟ᱾ ᱛᱟᱦᱞᱮ ᱱᱚᱜᱼᱚ ᱱᱚᱰᱮ ᱵᱚᱸᱜᱟ ᱵᱩᱨᱩ ᱦᱩᱭᱱᱟ ᱵᱟᱦᱟ ᱨᱮᱱᱟᱜ ᱫᱚ᱾ ᱯᱳᱭᱞᱳ ᱫᱚ ᱡᱟᱦᱮᱨ ᱮᱨᱟ, ᱤᱱᱟᱹ ᱛᱟᱭᱚᱢ ᱢᱟᱨᱟᱝ ᱵᱩᱨᱩ, ᱤᱱᱟᱹ ᱛᱟᱭᱚᱢ ᱫᱷᱚᱨᱚᱢ᱾ ᱡᱟᱦᱮᱨ ᱟᱭᱳ ᱫᱚ ᱦᱮᱲᱟᱜ ᱠᱟᱞᱚᱴ, ᱢᱟᱨᱟᱝ ᱵᱩᱨᱩ ᱫᱚ ᱯᱩᱸᱰ ᱥᱟᱺᱰᱤ, ᱫᱷᱚᱨᱚᱢ ᱫᱚ ᱟᱨᱟᱜ ᱥᱟᱺᱰᱤ᱾ ᱟᱨᱟᱜ ᱥᱟᱺᱰᱤ᱾ ᱡᱟᱦᱮᱨ ᱮᱨᱟᱜ ᱫᱚ, ᱩᱱᱤ ᱦᱮᱲᱟᱜ ᱠᱟᱞᱚᱴ ᱫᱚ ᱵᱟᱭ ᱛᱚᱯᱟᱜ ᱩᱛᱟᱹᱨᱚᱜᱼᱟ, ᱢᱟᱨᱟᱝ ᱵᱩᱨᱩ ᱫᱚ ᱛᱚᱯᱟᱜᱚᱜᱼᱟᱭ, ᱫᱷᱚᱨᱚᱢ ᱨᱮᱦᱚᱸ ᱛᱚᱯᱟᱜᱚᱜᱼᱟᱭ᱾ ᱟᱨ ᱡᱟᱦᱟᱸ ᱯᱟᱴᱟ ᱜᱟᱸᱰᱚ ᱠᱷᱚᱱ, ᱚᱸᱰᱮ ᱫᱚ ᱢᱚᱬᱮ ᱠᱚ ᱛᱩᱨᱩᱭ ᱠᱚ᱾ ᱛᱚᱵᱮ ᱢᱮᱱᱠᱷᱟᱱ ᱟᱭᱢᱟ ᱦᱚᱲ ᱜᱮ ᱚᱱᱟ ᱵᱟᱠᱚ ᱵᱟᱛᱟᱣᱟ᱾ ᱪᱮᱫᱟᱜ ᱥᱮ ᱞᱟᱹᱭ ᱠᱚ, ᱟᱞᱮ ᱫᱚ ᱟᱨᱟᱜ ᱥᱟᱺᱰᱤ ᱫᱚ ᱢᱚᱬᱮ ᱠᱚ ᱛᱩᱨᱩᱭ ᱠᱚ ᱧᱩᱛᱩᱢ ᱛᱮᱞᱮ ᱵᱚᱸᱜᱟᱭᱮ ᱠᱟᱱᱟ᱾ ᱵᱚᱸᱜᱟᱭᱮ ᱠᱟᱱᱟ, ᱦᱳᱭ᱾ ᱟᱫᱚ ᱪᱮᱫᱟᱜ ᱠᱚ ᱵᱚᱸᱜᱟᱭᱮ ᱠᱟᱱᱟ? ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱟᱹᱰᱤ ᱠᱷᱮᱛᱨᱮ ᱜᱮ ᱫᱷᱚᱨᱚᱢ ᱫᱚ ᱵᱟᱭ ᱥᱮᱴᱮᱨᱚᱜᱼᱟ ᱢᱟᱹᱱᱢᱤ ᱴᱷᱮᱱ᱾ ᱚᱱᱟᱛᱮ ᱟᱹᱰᱤ ᱥᱚᱢᱚᱭ ᱟᱨᱟᱜ ᱥᱟᱺᱰᱤ ᱦᱚᱸ ᱢᱚᱬᱮ ᱠᱚ ᱛᱩᱨᱩᱭ ᱠᱚ ᱧᱩᱛᱩᱢ ᱛᱮ ᱮᱢᱟᱭ ᱠᱟᱱ ᱜᱮᱭᱟ ᱠᱚ᱾ ᱚᱱᱟ ᱫᱚ ᱵᱷᱩᱞ ᱫᱚ ᱵᱟᱝ ᱵᱷᱩᱞ ᱠᱟᱱᱟ᱾ ᱵᱟᱝ ᱠᱟᱱᱟ᱾ ᱦᱳᱭ᱾ ᱛᱟᱦᱞᱮ ᱟᱨᱟᱜ ᱥᱟᱺᱰᱤ ᱦᱚᱸ ᱢᱚᱬᱮ ᱠᱚ ᱛᱩᱨᱩᱭ ᱠᱚ ᱧᱩᱛᱩᱢ ᱛᱮ, ᱟᱵᱟᱨ ᱯᱟᱴᱟ ᱜᱟᱸᱰᱚ ᱠᱷᱚᱱ ᱯᱟᱴᱟ ᱜᱟᱸᱰᱚ ᱠᱷᱚᱱ ᱡᱟᱦᱟᱸ ᱞᱮᱠᱟ ᱥᱮ ᱩᱱᱠᱩ ᱦᱚᱸ ᱢᱚᱬᱮ ᱠᱚ ᱛᱩᱨᱩᱭ ᱠᱚ᱾ ᱟᱪᱪᱷᱟ᱾ ᱚᱱᱟ ᱛᱮᱜᱮ ᱵᱷᱮᱫ ᱫᱚ ᱦᱩᱭᱩᱜ ᱠᱟᱱᱟ, ᱢᱟᱱᱮ ᱢᱩᱞ ᱛᱮᱫ ᱫᱚ ᱦᱩᱭᱩᱜ ᱠᱟᱱᱟ, ᱟᱨᱟᱜ ᱥᱟᱺᱰᱤ ᱫᱚ ᱮᱠᱫᱚᱢ ᱫᱷᱚᱨᱚᱢᱤᱡ ᱠᱟᱱᱟᱭ᱾ ᱠᱟᱱᱟ᱾ ᱚᱱᱟᱛᱮ ᱱᱩᱠᱩ ᱫᱚ ᱥᱤᱨᱡᱚᱱ ᱵᱚᱸᱜᱟ ᱠᱟᱱ ᱛᱮᱠᱚ, ᱩᱱᱠᱩ ᱫᱚ ᱜᱳᱞᱟᱠᱟᱨ ᱠᱷᱚᱸᱰ ᱛᱟᱠᱚ ᱫᱷᱟᱹᱨᱛᱤ ᱠᱚ ᱵᱮᱱᱟᱣ ᱟᱠᱟᱫᱟ᱾ ᱦᱳᱭ᱾ ᱟᱨ ᱱᱩᱠᱩ ᱫᱚ ᱥᱚᱢᱟᱡᱽ ᱠᱚ ᱵᱮᱱᱟᱣ ᱟᱠᱟᱫᱟ, ᱢᱚᱬᱮ ᱠᱚ ᱛᱩᱨᱩᱭ ᱠᱚᱫᱚ᱾ ᱚᱱᱟᱛᱮ ᱯᱟᱴᱟ ᱜᱟᱸᱰᱚ ᱠᱷᱚᱸᱰ᱾ ᱯᱟᱴᱟ ᱜᱟᱸᱰᱚ ᱠᱷᱚᱸᱰ᱾ ᱱᱚᱣᱟ ᱦᱩᱭᱩᱜ ᱠᱟᱱᱟ ᱱᱚᱣᱟ ᱛᱚᱯᱷᱟᱛ ᱫᱚ᱾ ᱟᱪᱪᱷᱟ᱾ ᱛᱟᱦᱞᱮ ᱵᱚᱸᱜᱟ ᱵᱩᱨᱩ ᱢᱟ ᱦᱩᱭᱮᱱᱟ᱾ ᱦᱳᱭ᱾ ᱟᱫᱚ ᱱᱟᱭᱠᱮ ᱫᱚ ᱦᱟᱸᱜ ᱦᱮᱲᱟᱜ ᱠᱟᱞᱚᱴ ᱫᱚ ᱟᱡ ᱮᱠᱞᱟ ᱛᱮᱜᱮ ᱮᱢ ᱦᱩᱭᱩᱜ ᱛᱟᱭᱟ᱾ ᱟᱫᱚ ᱩᱱᱤ ᱫᱚ ᱩᱱᱤᱜᱮ ᱥᱳᱲᱮᱭᱮᱭᱟᱭ, ᱩᱱᱤ ᱫᱚ ᱟᱡ ᱮᱠᱞᱟ ᱜᱮ ᱡᱚᱢᱮᱭᱟᱭ, ᱟᱨ ᱚᱱᱟ ᱫᱚ ᱟᱠᱚ ᱚᱲᱟᱜ ᱦᱚᱲ ᱫᱚᱠᱚ ᱡᱚᱢ ᱫᱟᱲᱮᱭᱟᱭᱟ᱾ ᱟᱪᱪᱷᱟ᱾ ᱩᱱᱤ ᱫᱚ ᱟᱛᱳ ᱦᱚᱲ ᱫᱚ ᱵᱷᱟᱜᱽ ᱵᱟᱠᱚ ᱧᱟᱢᱟ᱾ ᱟᱫᱚ ᱩᱱᱤ ᱦᱟᱸᱜ ᱥᱳᱲᱮ ᱤᱥᱤᱱ ᱞᱮᱠᱷᱟᱱ ᱦᱟᱸᱜ, ᱚᱱᱟ ᱥᱳᱲᱮ ᱫᱟᱠᱟ ᱫᱚ ᱟᱵᱟᱨ ᱚᱱᱮ ᱚᱱᱟ ᱠᱚᱨᱮ ᱵᱚᱸᱜᱟᱭᱟᱭ᱾ ᱟᱪᱪᱷᱟ᱾ ᱡᱟᱦᱟᱸ ᱠᱷᱚᱸᱰ ᱵᱮᱱᱟᱣ ᱟᱠᱟᱱ ᱫᱚ᱾ ᱵᱮᱱᱟᱣ ᱟᱠᱟᱱ ᱫᱚ᱾ ᱡᱟᱦᱮᱨ ᱟᱭᱳ ᱴᱷᱮᱱ ᱦᱚᱸ ᱥᱳᱲᱮ ᱫᱟᱠᱟ ᱰᱩᱸᱵᱩᱜ ᱠᱟᱛᱮ ᱵᱚᱸᱜᱟᱭᱟᱭ᱾ ᱟᱨ ᱢᱟᱨᱟᱝ ᱵᱩᱨᱩ ᱴᱷᱮᱱ ᱦᱚᱸ, ᱫᱷᱚᱨᱚᱢ ᱴᱷᱮᱱ ᱦᱚᱸ, ᱟᱨ ᱢᱚᱬᱮ ᱠᱚ ᱛᱩᱨᱩᱭ ᱴᱷᱮᱱ ᱦᱚᱸ᱾ ᱚᱱᱟ ᱢᱤᱫᱴᱟᱝ ᱠᱟᱱᱟ᱾ ᱟᱫᱚ ᱱᱚᱰᱮ ᱢᱤᱫᱴᱟᱝ ᱞᱟᱹᱭ ᱞᱟᱹᱭ ᱛᱮ ᱦᱤᱲᱤᱧ ᱜᱚᱫ ᱟᱠᱟᱱᱟ᱾ ᱚᱸᱰᱮ ᱡᱟᱦᱟᱸ ᱠᱷᱚᱸᱰ ᱠᱚ ᱵᱮᱱᱟᱣ ᱦᱩᱭ ᱞᱮᱱ ᱫᱚ, ᱚᱱᱟ ᱠᱷᱚᱸᱰ ᱨᱮ ᱠᱤᱱᱛᱩ ᱥᱟᱨᱡᱚᱢ ᱵᱟᱦᱟ ᱢᱟᱛᱠᱚᱢ ᱜᱮᱞᱮ ᱛᱟᱦᱮᱱᱟ᱾ ᱛᱟᱦᱮᱱᱟ᱾ ᱚᱱᱟᱜᱮ ᱟᱥᱚᱞ ᱚᱱᱟ ᱵᱟᱞᱟᱝ ᱞᱟᱹᱭ ᱠᱟᱫᱟ᱾ ᱦᱳᱭ᱾ ᱛᱟᱦᱞᱮ ᱥᱟᱨᱡᱚᱢ ᱵᱟᱦᱟ ᱢᱟᱛᱠᱚᱢ ᱜᱮᱞᱮ ᱚᱸᱰᱮ ᱵᱚᱱ ᱛᱟᱦᱮᱱᱟ, ᱟᱨ ᱚᱸᱰᱮ ᱦᱚᱸ ᱥᱩᱱᱩᱢ ᱥᱤᱸᱫᱩᱨ ᱠᱚ ᱴᱤᱰᱟᱹᱜᱟᱜᱼᱟ᱾ ᱴᱤᱰᱟᱹᱜᱟᱜᱼᱟ᱾ ᱟᱫᱚ ᱡᱚᱠᱷᱚᱱ ᱥᱳᱲᱮ ᱠᱚ ᱤᱥᱤᱱᱟ, ᱚᱱᱟ ᱢᱟᱛᱠᱚᱢ ᱵᱟᱦᱟ ᱠᱤᱱᱛᱩ ᱥᱳᱲᱮ ᱨᱮᱠᱚ ᱢᱮᱥᱟᱭᱟ᱾ ᱢᱮᱥᱟᱭᱟᱠᱚ᱾ ᱦᱮᱸ᱾ ᱱᱟᱭᱠᱮᱭᱟᱜ ᱨᱮᱦᱚᱸ ᱢᱮᱥᱟᱜᱼᱟ, ᱟᱨ ᱱᱩᱠᱩ ᱡᱚᱛᱚ ᱦᱚᱲᱟᱜ ᱨᱮᱜᱮ᱾ ᱛᱟᱦᱞᱮ ᱥᱟᱨᱡᱚᱢ ᱵᱟᱦᱟ ᱚᱱᱟ ᱵᱟᱞᱟᱝ ᱞᱟᱹᱭ ᱞᱮᱫᱟ, ᱛᱟᱭᱚᱢ ᱛᱮᱞᱟᱝ ᱞᱟᱹᱭ ᱠᱮᱫᱟ, ᱢᱟ ᱟᱸᱡᱚᱢ ᱥᱚᱡᱷᱮ ᱛᱟᱵᱚᱱ ᱯᱮ ᱡᱮ ᱚᱱᱟ ᱫᱚ ᱯᱳᱭᱞᱳ ᱨᱮᱜᱮ ᱚᱸᱰᱮ ᱢᱟᱱᱮ ᱵᱚᱸᱜᱟ ᱛᱷᱟᱱ ᱨᱮ ᱫᱚᱦᱚᱜᱼᱟ᱾ ᱫᱚᱦᱚᱜᱼᱟ᱾ ᱡᱚᱛᱚ ᱠᱷᱚᱱ ᱨᱮᱜᱮ᱾ ᱡᱚᱛᱚ ᱠᱷᱚᱱ ᱨᱮᱜᱮ᱾ ᱛᱟᱦᱞᱮ ᱟᱫᱚ ᱵᱚᱦᱚᱜ ᱠᱚᱫᱚ ᱠᱚ ᱵᱷᱮᱜᱟᱨ ᱠᱮᱫᱟ᱾ ᱵᱚᱦᱚᱜ ᱠᱚᱫᱚ ᱟᱞᱟᱫᱟ ᱨᱮᱠᱚ ᱞᱮᱴᱚᱭᱟ, ᱵᱟᱠᱷᱟᱱ ᱠᱚ ᱵᱷᱟᱹᱡᱤᱭᱟ᱾ ᱟᱨ ᱠᱚ ᱥᱳᱲᱮ ᱦᱚᱸᱠᱚ ᱥᱳᱲᱮ ᱜᱮᱭᱟ᱾ ᱥᱳᱲᱮ᱾ ᱟᱪᱪᱷᱟ᱾ ᱚᱱᱟ ᱫᱚ ᱡᱚᱢ ᱨᱮᱱᱟᱜ ᱠᱟᱛᱷᱟ᱾ ᱟᱫᱚ ᱚᱱᱟ ᱫᱚ ᱠᱤᱱᱛᱩ ᱟᱛᱳ ᱦᱚᱲᱟᱜ ᱡᱟᱦᱟᱸ ᱢᱤᱫᱴᱷᱮᱱ ᱵᱚᱱ ᱥᱳᱲᱮᱭᱮᱫᱟ, ᱡᱚᱛᱚ ᱥᱤᱢᱟᱜ, ᱚᱱᱟ ᱫᱚ ᱛᱟᱭᱚᱢ ᱛᱮᱠᱚ ᱡᱚᱢᱟ, ᱵᱚᱦᱚᱜ ᱜᱮ ᱞᱟᱦᱟ ᱛᱮᱠᱚ ᱡᱚᱢᱟ᱾ ᱵᱚᱦᱚᱜ ᱜᱮ ᱞᱟᱦᱟ ᱛᱮᱠᱚ ᱡᱚᱢᱟ᱾ ᱵᱚᱦᱚᱜ ᱫᱚ ᱚᱠᱚᱭ ᱠᱚ ᱡᱚᱢᱟ? ᱡᱚᱛᱚ ᱦᱚᱲ ᱫᱚ ᱵᱟᱝ᱾ ᱮᱠᱷᱮᱱ ᱵᱟᱵᱟ ᱦᱚᱲ ᱠᱚᱜᱮ ᱟᱨ ᱩᱱᱠᱩ ᱫᱚ ᱦᱟᱲᱟᱢ ᱦᱚᱲ ᱠᱚ᱾ ᱟᱪᱪᱷᱟ᱾ ᱡᱟᱦᱟᱸᱭ ᱫᱚ ᱮᱠᱫᱚᱢ ᱱᱤᱨᱵᱟᱨ ᱨᱮ ᱢᱮᱱᱟᱜ ᱠᱚᱣᱟ᱾ ᱟᱠᱚ ᱟᱹᱛᱩ ᱡᱟᱭᱜᱟ ᱠᱚ ᱱᱤᱨᱵᱟᱨ ᱜᱮ ᱢᱮᱱᱟᱜ ᱠᱚᱣᱟ᱾ ᱮᱱ ᱨᱮᱦᱚᱸ ᱵᱚᱦᱚᱜ ᱫᱚ ᱡᱚᱛᱚ ᱦᱚᱲ ᱫᱚ ᱵᱟᱠᱚ ᱡᱚᱢᱟ᱾ ᱟᱪᱪᱷᱟ᱾ ᱡᱟᱦᱟᱸᱭ ᱫᱚ ᱦᱟᱲᱟᱢ ᱦᱚᱲ ᱠᱚ, ᱩᱱᱠᱩ ᱵᱚᱦᱚᱜ ᱠᱚ ᱡᱚᱢᱟ᱾ ᱛᱟᱦᱞᱮ ᱦᱮᱲᱟᱜ ᱠᱟᱞᱚᱴ ᱫᱚ ᱱᱟᱭᱠᱮ ᱮᱠᱞᱟ ᱛᱮᱜᱮ ᱡᱚᱢᱮᱭᱟᱭ᱾ ᱩᱱᱤᱭᱟᱜ ᱥᱳᱲᱮ ᱫᱚ ᱟᱵᱟᱨ ᱠᱚ ᱥᱳᱲᱮ ᱫᱟᱠᱟ ᱠᱚ ᱵᱚᱸᱜᱟᱭᱟ᱾ ᱵᱚᱦᱚᱜ ᱫᱚ ᱦᱟᱲᱟᱢ ᱦᱚᱲ ᱠᱚ ᱡᱚᱢᱟ, ᱟᱨ ᱜᱩᱲ ᱫᱚ ᱡᱚᱛᱚ ᱦᱚᱲ ᱠᱚ ᱡᱚᱢᱟ᱾ ᱟᱪᱪᱷᱟ᱾ ᱛᱚᱵᱮ ᱢᱮᱱᱠᱷᱟᱱ ᱩᱱᱤ ᱡᱟᱦᱟᱸ ᱯᱩᱸᱰ ᱥᱟᱺᱰᱤ ᱫᱚᱠᱚ ᱵᱟᱠᱚ ᱢᱮᱥᱟᱭᱮᱭᱟ᱾ ᱩᱱᱤ ᱫᱚ ᱵᱷᱮᱜᱟᱨ ᱦᱚᱸ᱾ ᱩᱱᱤ ᱫᱚ ᱮᱠᱞᱟ ᱜᱮᱠᱚ ᱞᱟᱫ ᱨᱟᱯᱟᱜ ᱵᱟᱠᱷᱟᱱ ᱠᱚ ᱩᱛᱩᱭᱮᱭᱟ᱾ ᱟᱫᱚ ᱚᱱᱟ ᱫᱚ ᱮᱠᱷᱮᱱ ᱠᱚᱲᱟ ᱜᱤᱫᱽᱨᱟᱹ ᱠᱚ ᱡᱚᱢᱟ᱾ ᱟᱪᱪᱷᱟ᱾ ᱡᱩᱫᱤ ᱠᱚ ᱥᱚᱲᱮᱭᱟ, ᱚᱱᱟ ᱦᱚᱸ ᱴᱷᱤᱠ ᱜᱮᱭᱟ, ᱛᱚᱵᱮ ᱠᱷᱟᱱ ᱮᱠᱮᱱ ᱠᱚᱲᱟ ᱜᱤᱫᱽᱨᱟᱹ ᱜᱮ᱾ ᱟᱨ ᱟᱨᱟᱜ ᱥᱟᱺᱰᱤ, ᱫᱷᱚᱨᱚᱢᱤᱡ, ᱟᱨ ᱱᱩᱠᱩ ᱡᱟᱦᱟᱸ ᱢᱚᱬᱮ ᱠᱚ ᱛᱩᱨᱩᱭ ᱠᱚᱨᱮᱱ, ᱩᱱᱠᱩ ᱫᱚ ᱡᱚᱛᱚ ᱢᱤᱫ ᱴᱷᱮᱱ ᱠᱚ ᱨᱚ ᱜᱮᱫ ᱠᱟᱛᱮ ᱠᱚ ᱥᱚᱲᱮ ᱠᱚᱣᱟ᱾ ᱟᱫᱚ ᱚᱱᱟ ᱥᱚᱲᱮ ᱫᱚ ᱟᱛᱳ ᱢᱚᱬᱮ ᱦᱚᱲ ᱡᱚᱛᱚ, ᱱᱮᱣᱛᱟ ᱟᱠᱟᱫ ᱯᱮᱲᱟ ᱯᱟᱹᱲᱦᱟᱹ ᱡᱚᱛᱚ, ᱦᱚᱯᱚᱱ ᱮᱨᱟ ᱡᱟᱶᱟᱭ ᱜᱚᱢᱠᱮ ᱠᱚ, ᱟᱨ ᱯᱟᱲᱟ ᱯᱩᱲᱥᱤ ᱠᱚ ᱛᱟᱦᱮᱱ ᱠᱷᱟᱱ ᱩᱱᱠᱩ ᱦᱚᱸ ᱡᱚᱛᱚ ᱠᱚᱛᱮ ᱢᱤᱫ ᱴᱷᱮᱱ ᱠᱚ ᱡᱚᱢ ᱢᱤᱫᱟ᱾ ᱚᱱᱟ ᱦᱩᱭᱩᱜ ᱠᱟᱱᱟ ᱡᱟᱦᱮᱨ ᱥᱚᱲᱮ ᱫᱚ᱾ ᱚᱱᱟ ᱡᱟᱦᱮᱨ ᱥᱚᱲᱮ ᱡᱟᱦᱟᱸ ᱚᱱᱟ ᱵᱚᱸᱜᱟ ᱨᱮᱱᱟᱜ ᱠᱟᱛᱷᱟ ᱠᱷᱟᱱ, ᱚᱱᱟ ᱫᱚ ᱦᱮᱲᱟᱜ ᱠᱟᱞᱚᱴᱟᱜ ᱡᱟᱦᱟᱸ ᱱᱟᱭᱠᱮ ᱵᱟᱵᱟᱭ ᱥᱚᱲᱮᱭᱮᱫ ᱫᱚ ᱚᱱᱟ ᱜᱮᱠᱚ ᱚᱱᱟᱴᱟᱜ ᱜᱮᱠᱚ ᱵᱚᱸᱜᱟᱭᱟ, ᱦᱳᱭ᱾ ᱟᱪᱪᱷᱟ, ᱦᱳᱭ᱾ ᱱᱩᱠᱩᱣᱟᱜ ᱫᱚ ᱵᱟᱝᱟ᱾ ᱦᱳᱭ᱾ ᱟᱫᱚ ᱚᱱᱟ ᱠᱚᱜᱮ ᱵᱟᱰᱟᱭ ᱛᱟᱦᱮᱸ ᱠᱟᱱᱟ ᱥᱮ ᱵᱟᱰᱟᱭ ᱢᱮᱱᱟᱜᱼᱟ᱾ ᱟᱫᱚ ᱱᱚᱰᱮ ᱱᱤᱛᱚᱜ ᱢᱤᱢᱤᱫᱴᱟᱝ ᱮᱞᱟᱠᱟ ᱨᱮ ᱧᱮᱞᱚᱜ ᱠᱟᱱᱟ ᱡᱮ ᱚᱠᱚᱭ ᱥᱤᱢ ᱤᱫᱤ ᱠᱟᱫᱮ ᱩᱱᱤ ᱫᱚ ᱟᱡ ᱢᱚᱛᱚ ᱜᱮ ᱥᱚᱲᱮᱭᱮᱫᱟᱭ᱾ ᱦᱳᱭ᱾ ᱟᱫᱚ ᱱᱚᱣᱟ ᱫᱚ ᱟᱹᱰᱤ ᱢᱟᱨᱟᱝ ᱵᱷᱩᱞ ᱠᱟᱱᱟ᱾ ᱵᱷᱮᱜᱟᱨ ᱥᱚᱲᱮ ᱨᱮᱱᱟᱜ ᱢᱤᱫᱴᱟᱝ ᱤᱭᱟᱹ ᱟᱨᱠᱤ ᱧᱮᱞᱚᱜ ᱠᱟᱱᱟ ᱡᱟᱦᱟᱸ ᱟᱨᱠᱤ᱾ ᱟᱫᱚ ᱟᱵᱚ ᱢᱟ ᱛᱮᱦᱮᱧ ᱢᱟ 12 ᱯᱟᱹᱨᱤᱥ ᱦᱚᱲ ᱢᱤᱫ ᱴᱷᱮᱱ ᱵᱚᱱ ᱵᱚᱸᱜᱟᱜ ᱠᱟᱱᱟ ᱥᱮ᱾ ᱛᱟᱦᱞᱮ ᱢᱤᱫ ᱴᱷᱮᱱ ᱜᱮ ᱢᱤᱫ ᱦᱚᱲ ᱜᱮ ᱵᱚᱸᱜᱟᱭᱮᱫ ᱛᱟᱵᱚᱱᱟ ᱱᱟᱭᱠᱮ ᱜᱮ᱾ ᱦᱳᱭ᱾ ᱛᱟᱦᱞᱮ ᱢᱤᱫ ᱴᱷᱮᱱ ᱜᱮᱵᱚᱱ ᱥᱚᱲᱮᱭᱟ᱾ ᱥᱚᱲᱮᱭᱟ᱾ ᱚᱱᱟ ᱜᱮ ᱦᱩᱭᱩᱜ ᱠᱟᱱᱟ ᱡᱩᱢᱤᱫ᱾ ᱟᱨ ᱡᱟᱦᱮᱨ ᱥᱚᱲᱮ ᱵᱷᱮᱜᱟᱨ ᱨᱮᱱᱟᱜ ᱢᱟᱱᱮ ᱚᱱᱟ ᱫᱚ ᱦᱤᱸᱥᱟᱹ ᱥᱩᱭᱟᱹ ᱨᱮᱱᱟᱜ ᱞᱚᱠᱠᱷᱚᱱ᱾ ᱞᱚᱠᱠᱷᱚᱱ᱾ ᱛᱟᱦᱞᱮ ᱫᱚ ᱚᱱᱠᱟ ᱫᱚ ᱥᱚᱢᱟᱡᱽ ᱵᱟᱝ ᱛᱟᱦᱮᱱᱟ᱾ ᱛᱟᱦᱞᱮ ᱚᱱᱟᱛᱮ ᱱᱚᱜᱼᱚᱭ ᱵᱚᱱ ᱞᱟᱹᱭᱮᱫ ᱫᱚ ᱵᱟᱦᱟ ᱟᱨ ᱥᱚᱦᱨᱟᱭ ᱡᱚᱛᱚ ᱠᱷᱚᱱ ᱢᱟᱨᱟᱝ ᱠᱟᱱ ᱛᱟᱵᱚᱱᱟ, ᱚᱸᱰᱮ ᱫᱚ ᱯᱮᱲᱟ ᱯᱟᱹᱲᱦᱟᱹ ᱱᱮᱣᱛᱟ ᱠᱚ ᱛᱟᱦᱮᱱᱟ, ᱯᱮᱲᱟ ᱯᱟᱹᱲᱦᱟᱹ ᱚᱸᱰᱮ ᱠᱚ ᱡᱚᱢᱟ᱾ ᱩᱱ ᱫᱚ ᱠᱤᱱᱛᱩ ᱛᱟᱨᱟᱥᱤᱧ ᱡᱚᱠᱷᱚᱱ ᱠᱚ ᱪᱟᱞᱟᱣ ᱟᱠᱟᱱᱟ, ᱜᱚᱜᱚ ᱦᱚᱲ ᱩᱱ ᱫᱚᱠᱚ ᱥᱤᱸᱫᱩᱨ ᱟᱠᱟᱱᱟ᱾ ᱥᱤᱸᱫᱩᱨ ᱟᱠᱟᱱᱟ ᱠᱚ᱾ ᱟᱨ ᱯᱮᱲᱟ ᱠᱚᱦᱚᱸ ᱡᱚᱛᱚ ᱥᱟᱥᱟᱝ ᱜᱮᱸᱫᱟᱜ ᱛᱮᱠᱚ ᱵᱟᱸᱫᱮ ᱠᱟᱱᱟ ᱠᱚ, ᱫᱷᱩᱛᱤ ᱠᱟᱱᱟ ᱠᱚ᱾ ᱟᱫᱚ ᱚᱱᱟ ᱡᱟᱦᱮᱨ ᱥᱳᱲᱮ ᱠᱚ ᱡᱚᱢ ᱠᱮᱫᱟ, ᱡᱚᱢ ᱠᱟᱛᱮ ᱟᱫᱚ ᱟᱵᱟᱨ ᱡᱚᱠᱷᱚᱱ ᱮᱱᱮᱡ ᱥᱮᱨᱮᱧ ᱠᱚ ᱮᱦᱚᱵᱟ, ᱩᱱ ᱫᱚ ᱡᱚᱛᱚ ᱦᱚᱲ ᱠᱚ ᱜᱚᱰ ᱟᱠᱚ᱾ ᱡᱚᱠᱷᱚᱱ ᱠᱚ ᱜᱚᱰᱟ, ᱩᱱ ᱥᱚᱢᱚᱭ ᱫᱚ ᱱᱟᱭᱠᱮ ᱦᱟᱲᱟᱢ ᱫᱚ ᱚᱱᱟ ᱵᱟᱦᱟᱭ ᱮᱢᱟ ᱠᱚᱣᱟ ᱡᱚᱛᱚ ᱦᱚᱲ, ᱟᱪᱪᱷᱟ᱾ ᱠᱚᱲᱟ ᱠᱚᱦᱚᱸ ᱠᱩᱲᱤ ᱠᱚᱦᱚᱸ᱾ ᱠᱚᱲᱟ ᱠᱚᱫᱚ ᱞᱩᱛᱩᱨ ᱨᱮᱠᱚ ᱨᱮᱵᱮᱫ ᱠᱮᱫᱟ, ᱟᱨ ᱠᱩᱲᱤ ᱠᱚᱫᱚ ᱥᱩᱫ ᱨᱮᱠᱚ ᱨᱮᱵᱮᱫ ᱠᱮᱫᱟ᱾ ᱨᱮᱵᱮᱫ ᱠᱮᱫᱟ᱾ ᱟᱫᱚ ᱮᱱᱮᱡ ᱥᱮᱨᱮᱧ ᱪᱟᱹᱞᱩᱜᱼᱟ᱾ ᱮᱱᱮᱡ ᱥᱮᱨᱮᱧ ᱦᱩᱭᱱᱟ, ᱵᱮᱲᱟᱭ ᱰᱩᱵᱩᱡᱚᱜ ᱠᱟᱱᱟ, ᱟᱫᱚ ᱚᱱᱠᱟᱜᱮ ᱡᱚᱛᱚ ᱟᱵᱟᱨ ᱠᱚ ᱨᱩᱣᱟᱹᱲ ᱦᱤᱡᱩᱜᱼᱟ᱾ ᱟᱫᱚ ᱨᱩᱣᱟᱹᱲ ᱦᱤᱡᱩᱜ ᱥᱚᱢᱚᱭ ᱫᱚ ᱱᱟᱭᱠᱮ ᱵᱟᱵᱟ ᱜᱚᱴᱟ ᱜᱮ ᱜᱩᱨᱤᱡ ᱫᱟᱜ ᱮ ᱤᱨᱪᱤᱭᱟᱜᱼᱟ᱾ ᱟᱨ ᱚᱱᱠᱟᱜᱮ ᱦᱟᱴᱟᱜ ᱮ ᱥᱟᱡᱟᱣ ᱛᱟᱭᱟ, ᱞᱚᱴᱟ ᱫᱟᱜ ᱠᱚ ᱥᱟᱡᱟᱣ ᱛᱟᱭᱟᱭ᱾ ᱟᱫᱚ ᱵᱚᱸᱜᱟ ᱵᱩᱨᱩ ᱠᱚ ᱦᱮᱡ ᱞᱮᱱᱠᱷᱟᱱ ᱵᱚᱸᱜᱟ ᱵᱩᱨᱩ ᱜᱮ ᱦᱟᱸᱜ ᱥᱟᱯᱟᱵ ᱠᱚᱫᱚ ᱠᱚ ᱥᱟᱵ ᱟᱠᱟᱫ ᱛᱟᱠᱚᱣᱟ᱾ ᱟᱫᱚ ᱦᱟᱸᱰᱮ ᱵᱟᱦᱟ ᱠᱚ ᱮᱱᱮᱡ ᱠᱮᱫᱟ, ᱟᱫᱚ ᱚᱸᱰᱮ ᱫᱚ ᱰᱟᱦᱟᱨ ᱮᱱᱮᱡ ᱮᱱᱮᱡ ᱛᱮᱠᱚ ᱨᱩᱣᱟᱹᱲ ᱦᱤᱡᱩᱜ ᱠᱟᱱᱟ᱾ ᱰᱟᱦᱟᱨ ᱮᱱᱮᱡ ᱛᱮ ᱨᱩᱣᱟᱹᱲ ᱦᱮᱡ ᱦᱮᱡ ᱛᱮ ᱟᱹᱛᱩ ᱦᱚᱲᱛᱮ, ᱢᱟᱱᱮ ᱚᱠᱚᱭᱟᱜ ᱫᱩᱣᱟᱹᱨ ᱥᱮᱴᱮᱨᱚᱜ ᱠᱟᱱᱟ ᱩᱱᱤ ᱚᱸᱰᱮ ᱜᱟᱸᱰᱳ ᱨᱮ ᱱᱟᱭᱠᱮ ᱦᱟᱲᱟᱢ ᱟᱹᱨᱩᱵᱮᱭᱟᱭ᱾ ᱱᱟᱭᱠᱮ ᱵᱟᱵᱟ ᱥᱟᱶᱛᱮ ᱢᱟᱹᱡᱷᱤ ᱜᱚᱰᱮᱛ ᱠᱚᱦᱚᱸ ᱠᱚ ᱛᱟᱦᱮᱱᱟ, ᱟᱨ ᱵᱚᱸᱜᱟ ᱠᱚ ᱛᱟᱦᱮᱱᱟ, ᱩᱱᱠᱩ ᱵᱚᱸᱜᱟ ᱦᱚᱸᱠᱚ ᱡᱟᱸᱜᱟ ᱠᱚ ᱟᱹᱨᱩᱵ ᱠᱚᱣᱟ᱾ ᱟᱹᱨᱩᱵ ᱠᱚᱣᱟ᱾ ᱟᱨ ᱫᱟᱜ ᱠᱚ ᱫᱩᱞ ᱟᱠᱚᱣᱟ᱾ ᱥᱟᱹᱜᱩᱱ ᱫᱟᱜ᱾ ᱟᱫᱚ ᱚᱱᱠᱟ ᱠᱟᱛᱮ ᱠᱚ ᱦᱮᱡ ᱮᱱᱟ, ᱦᱮᱡ ᱮᱱᱟ ᱠᱚ᱾ ᱟᱫᱚ ᱡᱚᱠᱷᱚᱱ ᱱᱟᱭᱠᱮ ᱚᱲᱟᱜ ᱠᱚ ᱵᱚᱞᱚᱱᱟ, ᱚᱱᱟ ᱞᱚᱴᱟ ᱨᱮᱱᱟᱜ ᱫᱟᱜ, ᱵᱟᱝ, ᱚᱱᱟ ᱫᱚ ᱵᱟᱝ, ᱚᱱᱟ ᱫᱚ ᱥᱟᱵ ᱠᱟᱜ ᱮᱴᱟᱜ ᱫᱟᱜ, ᱮᱠᱫᱚᱢ ᱥᱟᱹᱲᱤᱢ ᱨᱮᱠᱚ ᱟᱨᱮᱡ ᱜᱚᱫ ᱠᱟᱜᱼᱟ᱾ ᱟᱪᱪᱷᱟ᱾ ᱚᱱᱟ ᱨᱮᱱᱟᱜ ᱢᱟᱱᱮ ᱫᱚ ᱦᱩᱭᱩᱜ ᱠᱟᱱᱟ ᱡᱮ ᱟᱵᱚ ᱫᱚ ᱠᱨᱤᱥᱤ ᱵᱷᱤᱛᱛᱤᱠ ᱛᱟᱵᱚᱱ ᱛᱚ, ᱢᱟᱱᱮ ᱪᱟᱥ ᱵᱟᱝᱠᱷᱟᱱ ᱛᱚ ᱵᱟᱵᱚᱱ ᱟᱹᱥᱩᱞᱚᱜᱼᱟ᱾ ᱦᱳᱭ᱾ ᱛᱟᱦᱞᱮ ᱚᱱᱮ ᱵᱚᱱ ᱵᱟᱠᱷᱮᱲ ᱠᱟᱫᱟ, ᱦᱚᱭ ᱫᱟᱜ ᱦᱩᱫᱩᱲ ᱫᱟᱜ ᱦᱟᱠᱨᱟ ᱜᱚᱰᱟ ᱠᱟᱨᱟᱜᱽ ᱢᱮ, ᱫᱟᱜ ᱠᱮᱫᱟᱭ ᱱᱚᱣᱟ ᱫᱚ᱾ ᱟᱪᱪᱷᱟ᱾ ᱫᱟᱜ ᱦᱤᱡᱩᱜ ᱠᱟᱱᱟ, ᱠᱷᱚᱡᱽ ᱠᱟᱱᱟ ᱵᱚᱱ ᱫᱟᱜ ᱦᱤᱡᱩᱜ ᱠᱟᱱᱟ᱾ ᱦᱳᱭ, ᱦᱳᱭ᱾ ᱛᱟᱦᱞᱮ ᱫᱟᱜ ᱥᱟᱹᱲᱤᱢ ᱨᱮᱠᱚ ᱫᱩᱞ ᱜᱚᱫ ᱠᱟᱜᱼᱟ, ᱟᱫᱚ ᱫᱟᱜ ᱡᱚᱨᱚᱜᱼᱟ, ᱚᱸᱰᱮ ᱠᱚ ᱯᱟᱨᱚᱢᱚᱜᱼᱟ᱾ ᱟᱪᱪᱷᱟ, ᱟᱪᱪᱷᱟ᱾ ᱯᱟᱨᱚᱢ ᱠᱟᱛᱮ ᱨᱟᱪᱟᱨᱮ ᱱᱟᱭᱠᱮ ᱮᱨᱟᱭ ᱟᱹᱨᱩᱵ ᱠᱚᱣᱟ᱾ ᱛᱟᱨᱯᱚᱨᱮ ᱟᱫᱚ ᱚᱲᱟᱜ ᱠᱚ ᱵᱚᱞᱚᱱᱟ, ᱱᱟᱭᱠᱮ ᱚᱲᱟᱜ᱾ ᱟᱪᱪᱷᱟ᱾ ᱟᱫᱚ ᱚᱲᱟᱜ ᱡᱚᱠᱷᱚᱱ ᱠᱚ ᱵᱚᱞᱚᱱᱟ, ᱟᱫᱚ ᱵᱚᱸᱜᱟ ᱠᱚᱫᱚ ᱠᱚ ᱥᱩᱢᱟᱹᱱ ᱠᱚᱣᱟ᱾ ᱟᱨ ᱥᱟᱹᱜᱩᱱ ᱴᱷᱤᱞᱤ ᱠᱚ ᱚᱸᱰᱮ ᱠᱚ ᱫᱚᱦᱚᱭᱟ, ᱟᱜᱼᱥᱟᱨ ᱠᱚ ᱡᱚᱛᱚ ᱠᱚ ᱫᱚᱦᱚᱭ ᱛᱮ, ᱡᱚᱛᱚ ᱠᱚ ᱡᱚᱦᱟᱨᱟᱜ ᱛᱮ ᱟᱫᱚ ᱠᱚ ᱩᱰᱩᱠᱚᱜᱼᱟ᱾ ᱟᱪᱪᱷᱟ᱾ ᱟᱫᱚ ᱠᱚ ᱩᱰᱩᱠᱚᱜ ᱛᱮ ᱟᱫᱚ ᱠᱚ ᱛᱷᱩᱛᱤ ᱵᱟᱲᱟᱭᱟ ᱡᱮ, ᱢᱟ ᱛᱟᱦᱞᱮ ᱱᱚᱣᱟ ᱫᱚ ᱯᱩᱨᱟᱹᱣᱮᱱ ᱛᱟᱵᱚᱱᱟ, ᱪᱚᱞᱚ ᱛᱚᱵᱮ ᱟᱠᱷᱲᱟ ᱥᱮᱫ ᱵᱚᱱ ᱪᱟᱞᱟᱜᱼᱟ᱾ ᱦᱳᱭ᱾ ᱟᱫᱚ ᱟᱨᱦᱚᱸ ᱟᱠᱷᱲᱟ ᱨᱮᱫᱚ ᱮᱱᱮᱡ ᱪᱟᱞᱟᱜᱼᱟ᱾ ᱰᱟᱦᱟᱨ ᱠᱚ ᱮᱱᱮᱡᱟ, ᱰᱟᱦᱟᱨ ᱮᱱᱮᱡ ᱛᱮᱠᱚ ᱞᱟᱸᱜᱟ ᱞᱮᱱᱠᱷᱟᱱ ᱞᱟᱜᱽᱲᱮ ᱠᱚ ᱮᱱᱮᱡᱟ᱾ ᱚᱱᱟ ᱦᱩᱭᱩᱜ ᱠᱟᱱᱟ ᱥᱟᱹᱨᱫᱤ ᱢᱟᱦᱟ ᱨᱮᱱᱟᱜ ᱠᱟᱹᱢᱤ ᱦᱚᱨᱟ᱾ ᱛᱟᱦᱞᱮ ᱱᱚᱰᱮ ᱧᱮᱞ ᱮᱱᱟ ᱡᱮ ᱡᱟᱦᱮᱨ ᱥᱳᱲᱮ ᱫᱚ ᱢᱤᱫ ᱴᱷᱮᱱ ᱜᱮ ᱦᱩᱭᱩᱜᱼᱟ᱾ ᱵᱟᱹᱥᱭᱟᱹᱢ ᱵᱮᱲᱟ ᱫᱚ ᱜᱚᱜᱚ ᱦᱚᱲ ᱵᱟᱠᱚ ᱥᱤᱸᱫᱩᱨᱚᱜᱼᱟ᱾ ᱟᱨ ᱡᱟᱦᱮᱨ ᱮᱨᱟ ᱫᱚ ᱦᱮᱲᱟᱜ ᱠᱚᱨᱮ ᱵᱟᱠᱚ ᱛᱚᱯᱟᱜᱮᱭᱟ᱾ ᱟᱨ ᱢᱟᱨᱟᱝ ᱵᱩᱨᱩᱭ ᱯᱩᱸᱰ ᱥᱚᱸᱰᱮ ᱫᱚ ᱠᱩᱲᱤ ᱦᱚᱯᱚᱱ ᱫᱚ ᱵᱟᱠᱚ ᱡᱚᱢᱮᱭᱟ᱾ ᱚᱱᱟ ᱠᱚ ᱵᱤᱥᱮᱥ ᱵᱤᱥᱮᱥ ᱵᱳᱭᱥᱤᱥᱴᱚ ᱠᱟᱱᱟ ᱟᱨᱠᱤ᱾ ᱛᱟᱦᱞᱮ ᱠᱟᱹᱯᱤ ᱫᱚ ᱦᱩᱭᱩᱜ ᱠᱟᱱᱟ ᱢᱟᱨᱟᱝ ᱵᱩᱨᱩᱣᱟᱜ ᱥᱟᱯᱟᱵ᱾ ᱫᱟᱹᱣᱲᱟᱹ ᱟᱨ ᱡᱚᱱᱚᱜ ᱟᱨ ᱢᱟᱞᱟ ᱟᱨ ᱵᱟᱞᱟ, ᱚᱱᱟ ᱫᱚ ᱦᱩᱭᱩᱜ ᱠᱟᱱᱟ ᱡᱟᱦᱮᱨ ᱮᱨᱟᱜ ᱥᱟᱯᱟᱵ᱾ ᱡᱟᱦᱮᱨ ᱮᱨᱟᱜ ᱥᱟᱯᱟᱵ᱾ ᱠᱤᱛᱟᱹ ᱠᱟᱹᱰᱷᱩᱢ ᱨᱮ ᱫᱟᱹᱣᱲᱟᱹᱭ ᱫᱤᱯᱤᱞ ᱠᱟᱜᱼᱟ᱾ ᱡᱚᱡᱚᱢ ᱛᱤ ᱛᱮ ᱡᱚᱱᱚᱜ ᱮ ᱥᱟᱵᱟ, ᱡᱚᱜᱟᱭ ᱟᱨᱮ ᱞᱟᱫᱮᱭᱟ᱾ ᱟᱨ ᱛᱤ ᱨᱮ ᱥᱟᱠᱚᱢ, ᱡᱟᱦᱟᱸ ᱵᱚᱱ ᱞᱟᱹᱭᱫᱟ ᱵᱟᱞᱟ, ᱟᱨ ᱦᱚᱴᱚᱜ ᱫᱚ ᱢᱟᱞᱟ᱾ ᱟᱨᱚ ᱯᱟᱹᱭᱲᱤ ᱦᱚᱸ ᱛᱟᱦᱮᱱ ᱜᱮᱛᱟᱭᱟ᱾ ᱟᱹᱰᱤ ᱡᱟᱭᱜᱟ ᱨᱮ ᱯᱟᱹᱭᱲᱤ ᱠᱚ ᱵᱮᱱᱟᱣᱟ, ᱟᱹᱰᱤ ᱡᱟᱭᱜᱟ ᱨᱮ ᱵᱟᱹᱱᱩᱜᱼᱟ᱾ ᱯᱟᱹᱭᱲᱤ ᱛᱟᱦᱮᱱ ᱛᱟᱭᱟ ᱡᱟᱸᱜᱟ ᱨᱮ᱾ ᱟᱪᱪᱷᱟ᱾ ᱛᱟᱦᱞᱮ ᱩᱱᱤᱭᱟᱜ ᱜᱮ ᱠᱟᱱᱟ ᱚᱱᱟ ᱤᱭᱟᱹ ᱫᱚ, ᱥᱟᱹᱜᱩᱱ ᱴᱷᱤᱞᱤ ᱫᱚ᱾ ᱥᱟᱹᱜᱩᱱ ᱴᱷᱤᱞᱤ ᱫᱚ᱾ ᱟᱫᱚ ᱪᱮᱫᱟᱜ ᱚᱱᱟ ᱠᱚ ᱠᱟᱱ ᱛᱟᱭᱟ? ᱟᱨ ᱢᱟᱨᱟᱝ ᱵᱩᱨᱩ ᱪᱮᱫᱟᱜ ᱠᱟᱹᱯᱤ ᱠᱟᱱ ᱛᱟᱭᱟ? ᱟᱨ ᱟᱜᱼᱥᱟᱨ ᱫᱚ ᱚᱠᱚᱭᱟᱜ ᱠᱟᱱ ᱛᱟᱭᱟ? ᱟᱜᱼᱥᱟᱨ ᱫᱚ ᱦᱩᱭᱩᱜ ᱠᱟᱱᱟ ᱫᱷᱚᱨᱚᱢᱟᱜ᱾ ᱟᱨ ᱵᱟᱨᱪᱷᱤ ᱦᱟᱯᱟ ᱫᱚ ᱦᱩᱭᱩᱜ ᱠᱟᱱᱟ ᱢᱚᱬᱮ ᱠᱚ ᱛᱩᱨᱩᱭ ᱠᱚᱣᱟᱜ᱾ ᱥᱤᱸᱜᱟᱹ ᱥᱟᱠᱚ ᱦᱩᱭᱩᱜ ᱠᱟᱱᱟ ᱢᱚᱬᱮ ᱠᱚ ᱛᱩᱨᱩᱭ ᱠᱚᱣᱟᱜ᱾ ᱩᱱᱠᱩ ᱥᱮᱸᱫᱽᱨᱟ ᱠᱚ ᱪᱟᱞᱟᱣ ᱞᱮᱱᱟ ᱥᱮ? ᱡᱟᱦᱮᱨ ᱟᱭᱳ ᱫᱚ ᱴᱷᱟᱹᱠᱩᱨ ᱴᱷᱟᱹᱠᱨᱟᱹᱱᱟᱜ ᱚᱲᱟᱜ ᱫᱩᱣᱟᱹᱨᱮ ᱜᱮᱡ ᱜᱩᱨᱤᱡᱟ᱾ ᱟᱪᱪᱷᱟ᱾ ᱢᱟᱱᱮ ᱫᱚ ᱯᱷᱟᱨᱪᱟ ᱯᱷᱟᱨᱪᱤ ᱯᱚᱵᱤᱛᱨᱚ ᱨᱤᱱᱤᱡ ᱯᱨᱚᱛᱤᱠ ᱠᱟᱱᱟ ᱡᱟᱦᱮᱨ ᱮᱨᱟ᱾ ᱡᱟᱦᱮᱨ ᱮᱨᱟ᱾ ᱚᱱᱟᱛᱮ ᱩᱱᱤ ᱫᱚ ᱥᱟᱹᱜᱩᱱ ᱴᱷᱤᱞᱤ ᱫᱟᱜ ᱛᱮ ᱚᱲᱟᱜ ᱫᱩᱣᱟᱹᱨᱮ ᱜᱮᱡ ᱜᱩᱨᱤᱡ ᱛᱟᱹᱠᱤᱱᱟ ᱴᱷᱟᱹᱠᱩᱨ ᱟᱨ ᱴᱷᱟᱹᱠᱨᱟᱹᱱᱟᱜ᱾ ᱟᱫᱚ ᱚᱱᱟᱛᱮ ᱥᱟᱹᱜᱩᱱ ᱴᱷᱤᱞᱤ ᱫᱚ ᱚᱸᱰᱮ ᱵᱚᱱ ᱫᱚᱲᱚᱢᱟ᱾ ᱟᱫᱚ ᱚᱱᱟᱛᱮ ᱩᱱᱤ ᱧᱮᱞᱟᱵᱚᱱ ᱥᱚᱵ ᱥᱚᱢᱚᱭ ᱜᱮ ᱡᱚᱜᱟᱭ ᱟᱨ ᱞᱟᱫᱮᱭᱟᱭ᱾ ᱢᱟᱱᱮ ᱚᱸᱡᱽᱨᱟ ᱵᱟᱭ ᱫᱚᱦᱚ ᱵᱚᱱᱟ ᱡᱟᱦᱮᱨ ᱟᱭᱳ ᱫᱚ᱾ ᱟᱨ ᱫᱷᱚᱨᱚᱢᱟᱜ ᱫᱚ ᱦᱩᱭᱩᱜ ᱠᱟᱱᱟ ᱟᱜᱼᱥᱟᱨ᱾ ᱚᱱᱟ ᱛᱮᱜᱮ ᱚᱱᱮ ᱫᱷᱚᱨᱚᱢ ᱵᱚᱱ ᱯᱟᱸᱡᱟ ᱞᱮᱫ ᱫᱚ ᱟᱜᱼᱥᱟᱨ ᱛᱮᱜᱮ ᱵᱚᱱ ᱧᱟᱢ ᱟᱠᱟᱫᱟ᱾ ᱦᱳᱭ᱾ ᱛᱚᱵᱮ ᱢᱮᱱᱠᱷᱟᱱ ᱥᱟᱫᱚᱢ ᱪᱟᱛᱚᱢ ᱪᱮᱛᱟᱱ ᱛᱮ ᱫᱷᱚᱨᱚᱢ ᱫᱚ ᱵᱟᱭ ᱦᱤᱡᱩᱜᱼᱟ᱾ ᱵᱟᱭ ᱦᱤᱡᱩᱜᱼᱟ᱾ ᱚᱱᱟᱛᱮ ᱢᱚᱬᱮ ᱠᱚ ᱛᱩᱨᱩᱭ ᱠᱚᱜᱮ ᱫᱷᱚᱨᱚᱢᱟᱜ ᱥᱟᱯᱟᱵ ᱫᱚᱠᱚ ᱥᱟᱵ ᱛᱟᱭᱟ᱾ ᱛᱟᱦᱞᱮ ᱢᱚᱬᱮ ᱠᱚ ᱛᱩᱨᱩᱭ ᱜᱮ ᱫᱷᱚᱨᱚᱢᱟᱜ ᱥᱟᱯᱟᱵ ᱟᱜᱼᱥᱟᱨ ᱠᱚ ᱥᱟᱵᱟ, ᱟᱨ ᱢᱚᱬᱮ ᱠᱚ ᱛᱩᱨᱩᱭ ᱠᱚᱜᱮ ᱵᱟᱹᱨᱪᱷᱤ ᱦᱟᱯᱟ ᱠᱚ ᱥᱟᱵᱟ᱾ ᱟᱪᱪᱷᱟ᱾ ᱟᱨ ᱥᱟᱠᱣᱟ ᱦᱚᱸᱠᱚ ᱥᱟᱵᱟ ᱢᱚᱬᱮ ᱠᱚ ᱛᱩᱨᱩᱭ ᱠᱚᱜᱮ᱾ ᱛᱟᱦᱞᱮ ᱱᱚᱰᱮ ᱵᱟᱦᱟ ᱵᱚᱸᱜᱟ ᱨᱮ ᱛᱤᱱᱟᱹᱜ ᱵᱚᱸᱜᱟ ᱠᱚ ᱦᱤᱡᱩᱜᱼᱟ? ᱛᱟᱦᱞᱮ ᱥᱮᱨᱮᱧ ᱨᱮᱱᱟᱜ ᱠᱟᱛᱷᱟ ᱞᱮᱠᱟᱛᱮ ᱢᱚᱬᱮ ᱠᱚᱫᱚ ᱢᱚᱬᱮ ᱵᱚᱭᱦᱟ, ᱡᱟᱜᱟᱣ ᱥᱚᱢᱚᱭ ᱛᱩᱨᱩᱭ ᱠᱚᱫᱚ ᱛᱩᱨᱩᱭ ᱵᱚᱭᱦᱟ᱾ ᱛᱟᱦᱞᱮ ᱩᱱᱠᱩ ᱠᱚ ᱦᱩᱭᱩᱜᱼᱟ 11 ᱡᱚᱱ, 11 ᱦᱚᱲ᱾ ᱦᱳᱭ᱾ ᱟᱨ ᱢᱟᱨᱟᱝ ᱵᱩᱨᱩ ᱟᱨ ᱡᱟᱦᱮᱨ ᱮᱨᱟ᱾ ᱢᱟᱱᱮ 13ᱴᱤ ᱠᱷᱚᱱ ᱵᱟᱠᱚ ᱵᱮᱥᱤᱜᱼᱟ᱾ ᱦᱳᱭ᱾ ᱟᱨ ᱫᱩᱭ ᱵᱟᱫ ᱫᱷᱚᱨᱚᱢ ᱦᱤᱡᱩᱜ ᱠᱷᱟᱱ᱾ ᱫᱷᱚᱨᱚᱢ ᱦᱤᱡᱩᱜ ᱠᱷᱟᱱ᱾ ᱫᱩᱭ ᱵᱟᱫ᱾ ᱩᱱᱤ ᱫᱚ ᱮᱢᱟᱨᱡᱮᱱᱥᱤ ᱴᱟᱭᱤᱢ ᱠᱚᱨᱮ ᱦᱤᱡᱩᱜᱼᱟᱭ᱾ ᱛᱟᱦᱞᱮ 13ᱴᱤ ᱠᱷᱚᱱ 14ᱴᱤ, ᱢᱟᱱᱮ 14 ᱵᱟᱠᱷᱟᱱ 14᱾ ᱯᱩᱱᱭᱟ, ᱦᱳᱭ᱾ ᱫᱷᱚᱨᱚᱢ ᱫᱚ ᱦᱤᱡᱩᱜ ᱨᱮᱦᱚᱸ ᱠᱤᱱᱛᱩ ᱟᱹᱰᱤ ᱜᱷᱟᱹᱲᱤ ᱫᱚ ᱵᱟᱭ ᱛᱟᱦᱮᱱᱟ᱾ ᱡᱟᱦᱟᱱᱟᱜ ᱠᱚ ᱫᱚᱢᱮ ᱵᱟᱹᱲᱤᱡ ᱜᱚᱫ ᱞᱮᱱᱠᱷᱟᱱ, ᱩᱱᱜᱮ ᱫᱷᱚᱨᱚᱢ ᱫᱚ ᱦᱤᱡᱩᱜᱼᱟ᱾ ᱟᱪᱪᱷᱟ᱾ ᱵᱟᱠᱷᱟᱱ ᱟᱵᱚᱨᱮᱱ ᱨᱩᱢ ᱵᱚᱸᱜᱟ ᱫᱚ ᱚᱱᱟ 13 ᱜᱮᱠᱚ ᱦᱩᱭᱩᱜᱼᱟ᱾ ᱟᱪᱪᱷᱟ᱾ ᱱᱚᱣᱟ ᱠᱚᱦᱚᱸ ᱢᱤᱫᱴᱟᱝ ᱵᱟᱲᱟᱭ ᱫᱚᱦᱚ ᱠᱟᱜ ᱫᱚᱨᱠᱟᱨ᱾ ᱠᱟᱨᱚᱱ ᱠᱚᱛᱚᱠ ᱜᱩᱞᱳ ᱡᱟᱭᱜᱟ ᱧᱮᱞᱚᱜ ᱠᱟᱱᱟ, 30 ᱜᱚᱴᱟᱝ, 40 ᱜᱚᱴᱟᱝ ᱵᱚᱸᱜᱟ ᱠᱚ ᱦᱮᱡ ᱟᱠᱟᱱᱟ᱾ ᱦᱳᱭ, ᱦᱳᱭ᱾ ᱛᱟᱦᱞᱮ ᱩᱱᱠᱩ ᱩᱯᱨᱩᱢ ᱫᱚ ᱪᱮᱫ ᱦᱩᱭᱩᱜᱼᱟ? ᱛᱟᱦᱞᱮ ᱩᱱᱠᱩ ᱫᱚ ᱮᱴᱟᱜ ᱮᱴᱟᱜ ᱵᱚᱸᱜᱟ ᱛᱚ ᱢᱮᱱᱟᱜ ᱠᱚᱣᱟ᱾ ᱦᱳᱭ᱾ ᱩᱱᱠᱩ ᱥᱟᱶᱛᱮ ᱩᱱᱠᱩ ᱠᱚ ᱦᱮᱡ ᱟᱠᱟᱱᱟ᱾ ᱛᱟᱦᱞᱮ ᱩᱱᱠᱩ ᱫᱚ ᱡᱟᱦᱮᱨ ᱨᱮ ᱵᱚᱞᱚ ᱦᱚᱪᱚ ᱫᱚ ᱩᱪᱤᱛ ᱵᱟᱝ ᱠᱟᱱᱟ᱾ ᱵᱟᱝ ᱠᱟᱱᱟ, ᱟᱪᱪᱷᱟ᱾ ᱡᱟᱦᱮᱨ ᱨᱮᱫᱚ ᱩᱱᱠᱩ 14 ᱵᱟᱠᱷᱟᱱ ᱯᱩᱱᱭᱟ᱾ ᱯᱩᱱᱭᱟ ᱫᱚ ᱫᱷᱚᱨᱚᱢ ᱥᱟᱞᱟᱜ᱾ ᱫᱷᱚᱨᱚᱢ ᱥᱟᱞᱟᱜ᱾ ᱟᱨ ᱵᱟᱠᱷᱟᱱ ᱩᱱᱠᱩ ᱫᱚ ᱢᱚᱬᱮ ᱠᱚᱫᱚ ᱢᱚᱬᱮ ᱵᱚᱭᱦᱟ, ᱛᱩᱨᱩᱭ ᱠᱚ ᱛᱩᱨᱩᱭ, 11᱾ ᱟᱨ ᱢᱟᱨᱟᱝ ᱵᱩᱨᱩ ᱟᱨ ᱡᱟᱦᱮᱨ ᱮᱨᱟ᱾ ᱡᱟᱦᱮᱨ ᱮᱨᱟ᱾ ᱱᱤᱭᱟᱹ ᱠᱚᱜᱮ ᱵᱚᱸᱜᱟ ᱫᱚᱠᱚ ᱦᱩᱭᱩᱜᱼᱟ᱾ ᱛᱟᱦᱞᱮ ᱱᱚᱜᱼᱚ ᱱᱚᱝᱠᱟ ᱦᱩᱭᱩᱜ ᱠᱟᱱᱟ ᱵᱟᱦᱟ ᱵᱚᱸᱜᱟ ᱫᱚ ᱟᱹᱰᱤ ᱨᱟᱹᱥᱠᱟᱹ ᱜᱮ ᱡᱚᱛᱚ ᱠᱷᱚᱱ ᱢᱟᱨᱟᱝ ᱯᱚᱨᱚᱵᱽ ᱠᱟᱱ ᱛᱟᱵᱚᱱᱟ᱾ ᱟᱫᱚ ᱯᱚᱨᱚᱵᱽ ᱫᱚ ᱱᱚᱣᱟ ᱠᱷᱟᱹᱛᱤᱨ ᱵᱚᱱ ᱢᱮᱛᱟᱜ ᱠᱟᱱᱟ ᱵᱟᱦᱟ ᱯᱚᱨᱚᱵᱽ ᱫᱚ, ᱡᱮ ᱵᱚᱸᱜᱟ ᱵᱩᱨᱩ ᱥᱟᱶᱛᱮ ᱟᱵᱚᱣᱟᱜ ᱯᱚᱨᱚᱵᱽ ᱫᱚ ᱢᱮᱥᱟ ᱢᱮᱱᱟᱜᱼᱟ᱾ ᱟᱪᱪᱷᱟ᱾ ᱚᱱᱟ ᱮᱱᱮᱡ ᱥᱮᱨᱮᱧᱮᱫ ᱫᱚᱵᱚᱱ, ᱦᱳᱭ, ᱟᱨ ᱵᱚᱱ ᱡᱚᱢ ᱧᱩᱭᱮᱫ ᱫᱚ, ᱚᱱᱟᱜᱮ ᱯᱚᱨᱚᱵᱽ ᱫᱚ᱾ ᱟᱪᱪᱷᱟ᱾ ᱦᱳᱭ᱾ ᱚᱱᱟᱛᱮ ᱵᱟᱦᱟ ᱟᱨ ᱥᱚᱦᱨᱟᱭ ᱫᱚ ᱯᱚᱨᱚᱵᱽ ᱢᱮᱱᱛᱮ ᱵᱚᱱ ᱢᱮᱛᱟᱜ ᱠᱟᱱᱟ᱾ ᱴᱷᱤᱠ ᱜᱮᱭᱟ, ᱱᱚᱜᱼᱚᱭ ᱯᱮ ᱟᱸᱡᱚᱢᱮᱫ ᱛᱟᱵᱚᱱᱟ ᱱᱚᱣᱟ ᱵᱟᱦᱟ ᱵᱚᱸᱜᱟ ᱨᱮᱱᱟᱜ ᱥᱟᱹᱨᱫᱤ ᱢᱟᱦᱟ ᱨᱮᱱᱟᱜ ᱠᱟᱛᱷᱟ᱾ ᱦᱳᱭ᱾ ᱛᱟᱭᱚᱢ ᱫᱟᱨᱟᱢ ᱦᱟᱸᱜ ᱠᱷᱟᱱ ᱵᱷᱤᱰᱤᱭᱳ ᱟᱨ ᱢᱤᱫᱴᱮᱱ ᱟᱹᱜᱩᱭᱮᱫ ᱛᱟᱵᱚᱱᱟ, ᱱᱚᱣᱟ ᱫᱚ ᱦᱟᱸᱜ ᱠᱷᱟᱱ ᱵᱟᱥᱠᱮ ᱢᱟᱦᱟ ᱥᱮ ᱟᱸᱜ ᱞᱟᱲᱟ ᱨᱮᱱᱟᱜ ᱠᱟᱛᱷᱟ᱾ ᱱᱚᱣᱟ ᱦᱚᱸᱵᱚ ᱟᱸᱡᱚᱢᱟ᱾ ᱟᱨ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱢᱟ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱟᱨ ᱟᱯᱮᱭᱟᱜ ᱫᱟᱢᱟᱱ ᱳᱯᱤᱱᱤᱭᱚᱱ ᱠᱚᱢᱮᱱᱴ ᱵᱚᱠᱥ ᱨᱮ ᱟᱫᱚ ᱱᱚᱰᱮ ᱦᱟᱸᱜ ᱠᱟᱹᱡ ᱪᱩᱞᱩᱝ ᱵᱟᱝ ᱞᱟᱹᱭ ᱞᱮᱱᱟ ᱟᱨᱦᱚᱸ᱾ ᱡᱟᱦᱟᱸ ᱡᱟᱸᱜᱟ ᱠᱚ ᱟᱹᱨᱩᱵ ᱠᱚᱫᱚ ᱦᱟᱸᱜ, ᱦᱮᱸ᱾ ᱚᱸᱰᱮ ᱦᱚᱸ ᱟᱵᱟᱨ ᱵᱟᱦᱟ ᱫᱚᱭ ᱦᱟᱹᱴᱤᱧ ᱟᱠᱚᱣᱟ᱾ ᱵᱟᱦᱟ ᱫᱚᱭ ᱦᱟᱹᱴᱤᱧ ᱟᱠᱚᱣᱟ, ᱦᱳᱭ᱾ ᱦᱟᱱᱮ ᱮᱱᱟ ᱢᱟ ᱦᱟᱸᱰᱮ ᱦᱟᱹᱴᱤᱧᱟᱫ ᱠᱚᱣᱟᱭ, ᱠᱚᱲᱟ ᱠᱚᱦᱚᱸ ᱠᱩᱲᱤ ᱠᱚᱦᱚᱸ᱾ ᱱᱚᱰᱮ ᱡᱟᱦᱟᱸᱭ ᱚᱲᱟᱜ ᱠᱚ ᱵᱟᱠᱚ ᱥᱮᱱ ᱟᱠᱟᱱᱟ ᱥᱮ ᱚᱲᱟᱜ ᱞᱟᱹᱜᱤᱫ ᱦᱟᱸᱜ, ᱚᱱᱟ ᱡᱟᱦᱟᱸᱭ ᱡᱟᱸᱜᱟᱭ ᱟᱹᱨᱩᱵ ᱠᱟᱱᱟ, ᱩᱱᱤ ᱠᱤᱱᱛᱩ ᱟᱵᱟᱨ ᱥᱟᱨᱡᱚᱢ ᱵᱟᱦᱟ ᱫᱚᱭ ᱮᱢᱟᱭᱟ᱾ ᱦᱳᱭ᱾ ᱱᱚᱣᱟ ᱢᱤᱫᱴᱟᱝ ᱠᱟᱛᱷᱟ ᱞᱟᱹᱭ ᱛᱚᱨᱟ ᱫᱚᱨᱠᱟᱨ ᱠᱟᱱᱟ᱾ ᱦᱳᱭ᱾ ᱱᱚᱣᱟ ᱦᱟᱸᱜ ᱞᱟᱹᱭ ᱞᱟᱹᱭ ᱛᱮ ᱦᱤᱲᱤᱧ ᱜᱚᱫ ᱟᱠᱟᱱᱟ᱾ ᱦᱳᱭ᱾ ᱴᱷᱤᱠᱟᱹᱱ ᱜᱮᱭᱟ, ᱢᱟ ᱛᱟᱦᱚᱞᱮ ᱦᱟᱸᱜ ᱠᱷᱟᱱ ᱱᱤᱭᱟᱹ ᱜᱷᱟᱹᱲᱤ ᱱᱚᱣᱟ ᱵᱷᱤᱰᱤᱭᱳ ᱱᱚᱰᱮ ᱢᱩᱪᱟᱹᱫ ᱦᱩᱭᱩᱜ ᱠᱟᱱᱟ᱾ ᱧᱟᱯᱟᱢ ᱟᱵᱚᱱ ᱟᱨ ᱢᱤᱫᱴᱟᱝ ᱱᱟᱣᱟ ᱵᱷᱤᱰᱤᱭᱳ ᱛᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ ᱥᱟᱶᱛᱮ ᱜᱩᱨᱩ ᱵᱟᱵᱟ ᱢᱟ ᱡᱚᱦᱟᱨ᱾ ᱦᱮᱸ, ᱢᱟ ᱡᱚᱦᱟᱨ, ᱡᱚᱦᱟᱨ᱾